ᱜᱚᱢᱠᱮ, ᱟᱹᱰᱤ ᱡᱳᱨ ᱦᱟᱹᱥᱩᱧ ᱠᱟᱱᱟ᱾ ᱮ ᱵᱟᱥᱩ, ᱟᱢ ᱪᱮᱫ ᱞᱤᱧ ᱢᱮᱛᱟᱫ ᱢᱮ ᱛᱟᱦᱮᱸᱫ, ᱢᱮᱱᱠᱷᱟᱱ ᱵᱟᱢ ᱟᱸᱡᱚᱢ ᱞᱮᱫᱼᱟ᱾ ᱛᱮᱦᱮᱧ ᱫᱚ ᱟᱢ ᱫᱚ ᱵᱩᱡᱷᱟᱹᱣ ᱴᱷᱤᱠᱟᱹ ᱡᱚᱝᱟᱜ ᱢᱮ᱾ ᱟᱨ ᱫᱚ ᱵᱟᱢ ᱛᱟᱲᱟᱢ ᱫᱟᱲᱮᱭᱟᱜᱼᱟ᱾ ᱟᱨ ᱱᱤᱭᱟᱹ ᱫᱷᱟᱣ ᱡᱩᱫᱤ ᱵᱟᱢ ᱮᱢᱟᱞᱤᱧᱟ, ᱛᱚᱵᱮ ᱵᱟᱱᱟᱨ ᱡᱟᱸᱜᱟ ᱞᱤᱧ ᱠᱚᱫᱚᱢ ᱜᱚᱫ ᱠᱟᱜ ᱛᱟᱢᱟ᱾ ᱞᱟᱹᱭ ᱟᱵᱤᱱᱟ ᱯᱩᱨᱟᱹ ᱮᱢ ᱨᱩᱣᱟᱹᱲ ᱵᱤᱱ᱾ ᱮᱢ ᱨᱩᱣᱟᱹᱲ ᱟᱹᱞᱤᱧ? ᱵᱟᱝᱟ, ᱵᱟᱝᱟ, ᱵᱟᱢ ᱮᱢᱚᱜ ᱜᱮᱭᱟ ᱟᱢ ᱫᱚ᱾ ᱮᱭ, ᱥᱟᱵᱟᱱ! ᱮ ᱜᱚᱢᱠᱮ, ᱮ ᱜᱚᱢᱠᱮ, ᱮ ᱜᱚᱢᱠᱮ, ᱮ ᱜᱚᱢᱠᱮ, ᱟᱲᱟᱜ ᱠᱟᱹᱧ ᱢᱮ᱾ ᱮ ᱜᱚᱢᱠᱮ, ᱮ ᱜᱚᱢᱠᱮ᱾ ᱭᱟ, ᱱᱩᱠᱤᱱ ᱢᱟ ᱵᱟᱞᱟ ᱠᱚᱲᱟ ᱟᱨ ᱵᱟᱞᱟ ᱠᱩᱲᱤ ᱞᱮᱠᱟᱧ ᱧᱮᱞᱮᱫ ᱠᱤᱱᱟ᱾ ᱟᱨ ᱱᱚᱝᱠᱟᱱ ᱜᱮᱴᱚᱯ ᱛᱮ? ᱟᱹᱰᱤ ᱦᱟᱦᱟᱲᱟ ᱠᱟᱛᱷᱟ᱾ ᱦᱟᱯᱮ, ᱱᱚᱛᱮ ᱠᱤᱱ ᱥᱩᱨ ᱞᱮᱱ ᱜᱤᱧ ᱠᱩᱞᱤ ᱵᱩᱡᱷᱟᱹᱣ ᱠᱤᱱᱟ᱾ ᱮ ᱵᱟᱞᱟ ᱠᱚᱲᱟ, ᱮ ᱵᱟᱞᱟ ᱠᱚᱲᱟ, ᱟᱹᱵᱤᱱ ᱜᱤᱧ ᱦᱚᱦᱚᱣᱟᱵᱤᱱ ᱠᱟᱱᱟ᱾ ᱮ ᱵᱟᱞᱟ ᱠᱚᱲᱟ, ᱟᱹᱵᱤᱱ ᱜᱤᱧ ᱦᱚᱦᱚᱣᱟᱵᱤᱱ ᱠᱟᱱᱟ᱾ ᱮ ᱦᱟᱲᱟᱢ, ᱵᱟᱞᱟᱝ ᱟᱸᱡᱚᱢ ᱛᱟᱭᱟ, ᱪᱚᱞᱚ ᱞᱟᱝ, ᱵᱟᱠᱷᱟᱱ ᱪᱮᱫ ᱠᱚ ᱛᱟᱦᱟᱸᱜ ᱮ ᱠᱩᱞᱤ ᱞᱟᱝᱟ᱾ ᱮ ᱵᱟᱞᱟ ᱠᱚᱲᱟ, ᱵᱟᱹᱵᱤᱱ ᱪᱤᱱᱦᱟᱹᱣ ᱞᱤᱧᱟ ᱥᱮ ᱪᱮᱫ ᱞᱮᱠᱟ? ᱦᱮᱸ, ᱮ ᱵᱟᱞᱟ ᱠᱚᱲᱟ, ᱟᱹᱵᱤᱱ ᱜᱮᱵᱤᱱ ᱦᱚᱦᱚᱭᱮᱫ ᱛᱟᱦᱮᱸᱫ᱾ ᱟᱫᱚ ᱟᱹᱞᱤᱧ ᱫᱚ ᱵᱟᱹᱞᱤᱧ ᱠᱷᱮᱭᱟᱞ ᱟᱠᱟᱫᱼᱟ᱾ ᱚᱱᱛᱮ ᱫᱚ᱾ ᱮ ᱵᱟᱞᱟ ᱠᱚᱲᱟ, ᱟᱫᱚ ᱚᱠᱟ ᱥᱮᱱ ᱵᱤᱱ ᱢᱚᱦᱰᱟ ᱟᱠᱟᱱᱟ? ᱮ ᱵᱟᱞᱟ ᱠᱚᱲᱟ, ᱚᱱᱛᱮ ᱞᱤᱧ ᱪᱟᱞᱟᱜ ᱠᱟᱱᱟ᱾ ᱟᱫᱚ ᱢᱟ, ᱱᱚᱜᱼᱚᱭ ᱟᱞᱮᱭᱟᱜ ᱪᱷᱟᱴᱠᱟ ᱥᱮᱱ ᱛᱮᱵᱤᱱ ᱯᱟᱨᱚᱢ ᱪᱟᱞᱟᱜ ᱠᱟᱱᱟ, ᱟᱫᱚ ᱵᱟᱹᱵᱤᱱ ᱵᱚᱞᱚ ᱛᱟᱨᱟᱜ ᱠᱟᱱᱟ᱾ ᱦᱮᱸ ᱵᱟᱞᱟ ᱠᱚᱲᱟ, ᱟᱨ ᱪᱮᱫ ᱞᱮᱠᱟ, ᱡᱚᱢ ᱦᱚᱸ ᱵᱟᱹᱵᱤᱱ ᱡᱚᱢ ᱵᱟᱲᱟᱭᱮᱫᱼᱟ ᱥᱮ ᱵᱟᱝ? ᱟᱹᱰᱤ ᱫᱩᱨᱵᱚᱞ ᱵᱤᱱ ᱧᱮᱞᱚᱜ ᱠᱟᱱ ᱫᱚ᱾ ᱦᱳᱭ ᱵᱟᱞᱟ ᱠᱚᱲᱟ, ᱫᱩᱨᱵᱚᱞ ᱫᱚ ᱨᱩᱣᱟᱹ ᱦᱟᱹᱥᱩ ᱠᱟᱱᱟᱞᱤᱧ ᱥᱮ, ᱟᱫᱚ ᱚᱱᱟᱛᱮ ᱰᱟᱠᱛᱚᱨ ᱠᱷᱟᱱᱟ ᱞᱤᱧ ᱪᱟᱞᱟᱜ ᱠᱟᱱᱟ᱾ ᱮ ᱵᱟᱞᱟ ᱠᱚᱲᱟ, ᱰᱟᱠᱛᱚᱨ ᱠᱷᱟᱱᱟ ᱢᱟ ᱦᱟᱱᱛᱮ ᱯᱟᱹᱪᱷᱞᱟᱹ ᱥᱮᱫ ᱨᱮᱵᱤᱱ ᱵᱟᱹᱜᱤ ᱦᱚᱴᱚᱣᱟᱜ ᱫᱚ᱾ ᱮ ᱵᱟᱞᱟ ᱠᱚᱲᱟ, ᱰᱟᱠᱛᱚᱨ ᱠᱷᱟᱱᱟ ᱫᱚ ᱢᱟᱱᱮ ᱚᱡᱷᱟ ᱚᱲᱟᱜ᱾ ᱚᱡᱷᱟ ᱚᱲᱟᱜ, ᱚᱡᱷᱟ ᱚᱱᱮ ᱤᱭᱟᱹ ᱰᱚᱰᱟ ᱟᱹᱛᱩ ᱨᱮ ᱚᱡᱷᱟ ᱢᱮᱱᱟᱭ ᱫᱚ, ᱮ ᱵᱟᱞᱟ ᱠᱚᱲᱟ᱾ ᱩᱱᱤ ᱴᱷᱮᱱ ᱞᱤᱧ ᱪᱟᱞᱟᱜ ᱠᱟᱱᱟ᱾ ᱢᱟᱱᱮ ᱡᱩᱜᱽ ᱚᱠᱟᱨᱮ ᱥᱮᱴᱮᱨ ᱮᱱᱟ, ᱟᱹᱵᱤᱱ ᱱᱤᱛ ᱦᱚᱸ ᱟᱨᱦᱚᱸ ᱚᱡᱷᱟ ᱜᱮᱵᱤᱱ ᱯᱟᱱᱛᱮᱭᱮᱫ ᱠᱚᱣᱟ᱾ ᱟᱹᱞᱤᱧ ᱫᱚ ᱚᱠᱟ ᱞᱮᱠᱟ ᱪᱚᱞᱤᱧ ᱵᱩᱡᱷᱟᱹᱣᱮᱫᱼᱟ, ᱟᱹᱵᱤᱱ ᱫᱚ ᱚᱡᱷᱟ ᱚᱲᱟᱜ ᱫᱚ ᱵᱟᱹᱵᱤᱱ ᱪᱟᱞᱟᱜ ᱠᱟᱱᱟ ᱪᱮᱫ ᱪᱚ᱾ ᱮ ᱵᱟᱞᱟ ᱠᱩᱲᱤ, ᱢᱟᱥᱮ ᱞᱟᱹᱭ ᱵᱤᱱ ᱚᱠᱟ ᱛᱮᱵᱤᱱ ᱪᱟᱞᱟᱜ ᱠᱟᱱᱟ? ᱚᱡᱷᱟ ᱚᱲᱟᱜ ᱜᱮ᱾ ᱮ ᱵᱟᱞᱟ ᱠᱩᱲᱤ, ᱟᱹᱵᱤᱱ ᱦᱚᱸᱵᱤᱱ ᱮᱲᱮᱭᱮᱫ ᱞᱤᱧᱟ ᱪᱮᱛᱟ? ᱵᱟᱝᱟ, ᱵᱟᱞᱟ ᱠᱚᱲᱟ, ᱯᱟᱹᱛᱭᱟᱹᱜ ᱵᱤᱱ, ᱟᱹᱞᱤᱧ ᱫᱚ ᱚᱡᱷᱟ ᱚᱲᱟᱜ ᱜᱮᱞᱤᱧ ᱪᱟᱞᱟᱜ ᱠᱟᱱᱟ, ᱱᱚᱜᱼᱚᱭ ᱨᱩᱣᱟᱹ ᱨᱟᱵᱟᱝᱚᱜ ᱠᱟᱱᱟ ᱥᱮ, ᱟᱫᱚ ᱤᱧ ᱜᱮ ᱤᱫᱤᱧ ᱠᱟᱱᱟ᱾ ᱮ ᱵᱟᱞᱟ ᱠᱚᱲᱟ, ᱟᱹᱵᱤᱱ ᱫᱚ ᱠᱟᱛᱷᱟ ᱵᱤᱱ ᱪᱷᱟᱹᱯᱤᱛᱮᱫ ᱜᱮᱭᱟ ᱪᱮᱫ ᱪᱚᱝ? ᱥᱟᱹᱨᱤ ᱥᱟᱹᱨᱤ ᱞᱟᱹᱭᱟᱹᱧ ᱵᱤᱱ, ᱠᱟᱛᱷᱟ ᱪᱮᱫ ᱪᱤᱠᱟᱹ ᱟᱠᱟᱱᱟ? ᱮ ᱜᱚ᱾ ᱦᱳᱭ᱾ ᱮ ᱜᱚ, ᱩᱱᱤ ᱦᱚᱲ ᱜᱤᱫᱽᱨᱟᱹ ᱢᱟᱥᱮ ᱱᱩᱠᱩ ᱡᱤᱣᱤ ᱡᱚᱱᱛᱩ ᱥᱟᱞᱟᱜ ᱛᱟᱦᱮᱱ ᱠᱟᱱ ᱫᱚ᱾ ᱮ ᱵᱩᱰᱷᱤ, ᱟᱫᱚ ᱟᱡ ᱩᱱᱠᱩ ᱟᱡ ᱦᱚᱸ ᱨᱚᱲᱮ ᱪᱮᱫ ᱦᱚᱴᱚ ᱟᱠᱟᱫ ᱠᱚᱣᱟ ᱯᱟᱞᱮ ᱵᱟ? ᱦᱮᱸ, ᱩᱱᱠᱩ ᱡᱚᱛᱚ ᱠᱚ ᱨᱚᱲᱮᱫ ᱫᱚ᱾ ᱦᱮᱸ᱾ ᱟᱹᱰᱤ ᱟᱹᱰᱤ ᱢᱚᱡᱟ ᱠᱟᱛᱷᱟ ᱢᱟᱥᱮ ᱜᱚ᱾ ᱦᱮᱸ᱾ ᱟᱹᱰᱤ ᱱᱟᱯᱟᱭ᱾ ᱢᱟᱥᱮ, ᱚᱠᱟ ᱞᱮᱠᱟᱭ ᱜᱟᱛᱮ ᱟᱠᱟᱱᱟ? ᱮ ᱵᱩᱰᱷᱤ, ᱟᱢ ᱢᱟ ᱠᱷᱟᱹᱞᱤ ᱱᱚᱣᱟ ᱜᱮᱢ ᱩᱭᱩᱝ ᱠᱟᱜᱼᱟᱢ ᱟᱨᱮᱢ ᱞᱟᱸᱫᱟ ᱡᱚᱝᱟᱜ ᱟᱢ᱾ ᱤᱧ ᱵᱟᱲᱟᱭᱟᱢ ᱱᱩᱱᱟᱹᱜ ᱵᱟᱹᱧ ᱠᱩᱥᱤᱭᱟᱜᱼᱟ ᱱᱚᱣᱟ ᱠᱚᱫᱚ᱾ ᱤᱧ ᱫᱚ ᱫᱩᱥᱮ ᱯᱮᱯᱚᱨ ᱛᱟᱹᱱᱤᱡ ᱧᱟᱢ ᱟᱹᱜᱩᱣᱟᱹᱧ ᱢᱮ᱾ ᱯᱮᱯᱚᱨ? ᱦᱳᱭ, ᱩᱱᱤ ᱯᱟᱲᱦᱟᱣ᱾ ᱮ ᱜᱚ, ᱚᱱᱟ ᱫᱚ ᱵᱟᱹᱦᱩ ᱚᱠᱟᱨᱮ ᱫᱚᱦᱚ ᱠᱟᱜᱼᱟ? ᱤᱧ ᱫᱚ ᱚᱠᱟᱨᱤᱧ ᱧᱟᱢᱟᱢᱟ, ᱦᱮᱸ? ᱵᱟᱹᱦᱩ ᱠᱚᱭᱮ ᱢᱮ ᱫᱩ᱾ ᱟᱫᱚ ᱟᱢ ᱫᱚᱢ ᱚᱱᱟᱢ ᱠᱚᱭᱚᱜ ᱠᱟᱜᱼᱟ, ᱟᱢ ᱦᱚᱸ ᱤᱧ ᱦᱚᱸ ᱤᱱᱟᱹ ᱜᱮᱢ ᱠᱚᱭᱚᱜ ᱧᱮᱞᱮ ᱢᱮ ᱥᱟᱹᱨᱤ ᱛᱩᱭᱩ ᱚᱠᱟ ᱞᱮᱠᱟᱭ ᱜᱟᱞᱢᱟᱨᱟᱣᱮᱜᱼᱟ᱾ ᱨᱟᱹᱜᱤ ᱜᱚᱫᱚᱜ ᱠᱟᱱᱟᱭ ᱱᱟ ᱦᱟᱹᱱᱤ ᱡᱷᱤᱠ ᱱᱟᱛᱮ ᱠᱷᱚᱱᱮ ᱦᱮᱡ ᱮᱱᱟ᱾ ᱠᱚᱭ ᱫᱚ ᱟᱫᱚ ᱨᱚᱲ ᱫᱚᱠᱚ ᱨᱚᱲᱮᱫ ᱜᱮᱭᱟ, ᱟᱢ ᱫᱚᱢ ᱠᱩᱥᱤᱭᱟᱜ ᱠᱟᱱᱟ, ᱟᱫᱚ ᱤᱧ ᱵᱟᱹᱧ ᱯᱚᱦᱚᱴᱟ ᱥᱮ ᱢᱮᱫ ᱠᱚ ᱤᱭᱟᱹ ᱫᱷᱩᱸᱫᱽᱲᱩ ᱪᱟᱵᱟᱭᱮᱱ ᱛᱤᱧ, ᱵᱮᱥ ᱞᱮᱠᱟ ᱦᱚᱸ ᱵᱟᱹᱧ ᱧᱮᱞ ᱧᱟᱢᱮᱫ ᱠᱚᱣᱟ᱾ ᱟᱢ ᱦᱟᱲᱟᱢ ᱫᱚ ᱵᱟᱢ ᱜᱟᱱᱚᱜᱼᱟ, ᱦᱟᱯᱮ ᱦᱟᱯᱮᱧ ᱠᱚᱭᱟᱢ ᱠᱟᱱᱟ᱾ ᱱᱮ ᱥᱟᱵ ᱦᱟᱛᱟᱲ ᱢᱮ ᱱᱮ᱾ ᱢᱟ, ᱚᱠᱟ ᱞᱮᱠᱟᱭᱟᱠᱚ ᱱᱚᱣᱟ ᱠᱚ? ᱤᱧ ᱥᱩᱨ ᱨᱮ ᱱᱚᱣᱟᱢ ᱫᱚᱦᱚ ᱠᱟᱜᱼᱟ, ᱠᱷᱟᱹᱞᱤ ᱵᱮᱴᱮᱡ ᱵᱮᱴᱮᱡ ᱪᱮᱫ ᱠᱚᱪᱚᱢ ᱪᱟᱹᱞᱩ ᱠᱟᱜᱼᱟ᱾ ᱫᱮᱞᱟ ᱥᱮ ᱚᱰᱚᱠᱚᱜ ᱵᱤᱱ, ᱢᱟᱥᱮ ᱢᱟᱥᱮ ᱟᱢ ᱵᱟᱵᱟ ᱯᱮᱯᱚᱨ ᱠᱟᱹᱴᱤᱡ ᱟᱹᱜᱩᱣᱟᱭ ᱵᱤᱱ᱾ ᱱᱚᱜᱼᱚᱭ ᱱᱚᱣᱟ ᱧᱮᱞᱛᱮ ᱟᱹᱲᱤᱥ ᱪᱟᱵᱟ ᱜᱚᱫ ᱮᱱᱟᱭ᱾ ᱢᱟᱥᱮ ᱢᱟᱥᱮ᱾ ᱫᱮᱥᱮ ᱫᱮᱥᱮ᱾ ᱭᱟ, ᱟᱨ ᱪᱚᱥᱢᱟ, ᱪᱮᱫ ᱵᱤᱱ ᱦᱚᱦᱚᱭᱮᱫᱼᱟ? ᱮ ᱵᱟᱹᱦᱩ, ᱦᱮᱸ᱾ ᱟᱢ ᱵᱟᱵᱟ ᱚᱱᱟ ᱯᱮᱯᱟᱨ ᱟᱹᱜᱩ ᱜᱚᱫ ᱟᱭ ᱵᱤᱱ ᱟᱨ ᱪᱚᱥᱢᱟ ᱟᱹᱜᱩ ᱜᱚᱫ ᱟᱭ ᱵᱤᱱ ᱥᱮ, ᱯᱟᱲᱦᱟᱣ ᱥᱟᱱᱟ᱾ ᱯᱟᱲᱦᱟᱣ ᱠᱤᱧ ᱦᱩᱱᱟᱹᱝ, ᱯᱟᱲᱦᱟᱣ ᱥᱟᱱᱟᱧ ᱠᱟᱱᱟ᱾ ᱦᱳᱭ᱾ ᱯᱮᱯᱟᱨ ᱵᱤᱱ ᱯᱟᱲᱦᱟᱣ ᱞᱟᱹᱜᱤᱫ? ᱫᱤᱱ ᱥᱟᱨᱟ ᱯᱷᱳᱱ ᱜᱮ ᱛᱚᱵᱤᱱ ᱩᱭᱩᱝ ᱟᱠᱟᱜᱼᱟ᱾ ᱠᱟᱹᱢᱤ ᱠᱚᱫᱚ ᱵᱟᱵᱤᱱ ᱧᱮᱧᱟᱢᱮᱜᱼᱟ ᱥᱮ ᱪᱮᱫ? ᱠᱷᱟᱹᱞᱤ ᱯᱮᱯᱟᱨ ᱜᱮᱵᱤᱱ ᱯᱟᱲᱦᱟᱜᱼᱟ ᱟᱨ ᱯᱷᱳᱱ ᱜᱮ ᱠᱷᱟᱹᱞᱤ ᱵᱤᱱ ᱩᱭᱩᱝ ᱠᱟᱜᱼᱟ᱾ ᱮ ᱵᱟᱹᱵᱩ, ᱟᱫᱚ ᱪᱮᱫ ᱠᱚᱞᱤᱧ ᱠᱟᱹᱢᱤ ᱵᱟᱲᱟᱭᱟ? ᱡᱚᱛᱚᱣᱟᱜ ᱢᱟᱞᱤᱧ ᱪᱮᱫ ᱠᱚᱵᱤᱱ ᱠᱟᱹᱢᱤᱭᱟ? ᱟᱫᱚ ᱚᱲᱟᱜ ᱫᱩᱣᱟᱹᱨ ᱨᱮᱱᱟᱜ ᱠᱟᱹᱢᱤ ᱠᱚᱫᱚ ᱵᱟᱵᱤᱱ ᱧᱮᱧᱟᱢᱮᱜᱼᱟ? ᱮ ᱵᱟᱹᱵᱩ, ᱵᱟᱹᱱᱩᱜ ᱫᱚ ᱠᱟᱹᱢᱤ ᱠᱚᱢᱟ ᱡᱚᱛᱚᱣᱟᱜ ᱞᱤᱧ ᱟᱹᱵᱤᱱ ᱫᱚ ᱵᱟᱵᱤᱱ ᱧᱮᱧᱟᱢ ᱜᱮᱭᱟ? ᱮ ᱵᱟᱹᱵᱩ, ᱟᱨ ᱯᱷᱳᱱ ᱠᱷᱟᱱ ᱫᱚᱵᱤᱱ ᱩᱭᱩᱝ ᱠᱟᱜᱼᱟ᱾ ᱮ ᱵᱟᱹᱵᱩ, ᱟᱹᱰᱤ ᱴᱟᱴᱠᱟ ᱜᱮᱵᱤᱱ ᱨᱟᱹᱜᱤᱜ ᱠᱟᱱ ᱫᱚ᱾ ᱨᱟᱹᱜᱤ ᱵᱟᱠᱷᱟᱱ ᱫᱚᱞᱤᱧ ᱵᱟᱹᱞᱤᱧ ᱨᱟᱹᱜᱤᱜᱼᱟ, ᱫᱤᱱ ᱥᱟᱨᱟ ᱜᱮ ᱠᱷᱟᱹᱞᱤ ᱯᱷᱳᱱ ᱜᱮᱵᱤᱱ ᱩᱭᱩᱝ ᱠᱮᱜᱼᱟ᱾ ᱡᱟ ᱢᱟ ᱱᱚᱝᱠᱟ ᱢᱟ ᱵᱟᱹᱵᱤᱱ ᱢᱮᱛᱟᱞᱤᱧ ᱛᱟᱦᱮᱸᱫ ᱫᱚ᱾ ᱠᱷᱟᱹᱞᱤ ᱵᱤᱱ ᱡᱚᱢᱮᱜᱼᱟ ᱵᱤᱱ, ᱧᱩᱭᱮᱜᱼᱟ ᱵᱤᱱ ᱟᱨ ᱯᱷᱳᱱ ᱜᱮᱵᱤᱱ ᱩᱭᱩᱝ ᱠᱟᱜ ᱠᱟᱱᱟ᱾ ᱴᱟᱠᱟ ᱯᱚᱭᱥᱟ ᱢᱟ ᱦᱚᱯᱚᱱ ᱢᱮ ᱟᱹᱜᱩ ᱟᱹᱵᱤᱱ ᱠᱟᱱ ᱫᱚ, ᱦᱮᱸᱥᱮ? ᱟᱹᱵᱤᱱ ᱫᱚ ᱪᱮᱫ ᱦᱚᱸ ᱵᱟᱹᱵᱤᱱ ᱧᱟᱢᱮᱜᱼᱟ ᱠᱟᱹᱢᱤ ᱠᱟᱡᱽ ᱠᱚᱫᱚ᱾ ᱮ ᱵᱟᱹᱦᱩ, ᱚᱱᱟ ᱛᱮᱜᱮ ᱦᱚᱯᱚᱱ ᱤᱧ ᱫᱚᱞᱤᱧ ᱯᱟᱲᱦᱟᱣ ᱟᱠᱟᱫᱮᱭᱟ᱾ ᱚ, ᱯᱟᱲᱦᱟᱣ ᱠᱟᱛᱮ ᱮᱠᱫᱚᱢ ᱵᱚᱦᱩᱛ ᱵᱤᱱ ᱠᱮᱸᱫᱟᱣ ᱜᱚᱫ ᱟᱠᱟᱫ ᱫᱚ, ᱦᱮᱸᱥᱮ? ᱮ ᱵᱟᱹᱦᱩ, ᱚᱱᱠᱟ ᱫᱚ ᱟᱞᱚᱵᱤᱱ ᱢᱮᱛᱟᱞᱤᱧᱟ, ᱠᱮᱸᱫᱟᱣ ᱢᱮᱸᱫᱟᱣ ᱫᱚ ᱵᱟᱝ ᱴᱷᱤᱠ, ᱚᱱᱟ ᱫᱚ ᱵᱟᱹᱞᱤᱧ ᱥᱟᱦᱟᱣ ᱫᱟᱲᱮᱭᱟᱜ ᱠᱟᱱᱟ᱾ ᱮ ᱫᱟᱫᱟ, ᱦᱮᱡ ᱞᱮᱱ ᱢᱮᱥᱮ ᱫᱮᱞᱟ ᱱᱟᱛᱮ ᱠᱟᱹᱴᱤᱡ᱾ ᱦᱟᱯᱮ, ᱟᱹᱵᱤᱱᱟᱜ ᱛᱮᱦᱮᱧ ᱫᱚ ᱱᱟᱜ ᱤᱧ ᱵᱟᱛᱟᱣ ᱦᱚᱪᱚᱭᱮᱫ ᱵᱤᱱᱟ᱾ ᱪᱮᱫ ᱵᱟᱹᱦᱩ ᱵᱟᱛᱟᱣ ᱦᱚᱪᱚ ᱞᱤᱧᱟ? ᱟᱹᱞᱤᱧ ᱫᱚ ᱪᱮᱫ ᱞᱤᱧ ᱵᱷᱩᱞ ᱟᱠᱟᱫᱼᱟ? ᱮ ᱜᱚ, ᱦᱮᱸ᱾ ᱪᱮᱫ ᱚᱱᱠᱟ ᱫᱚᱢ ᱦᱚᱦᱚᱭᱮᱫᱼᱟ? ᱪᱮᱫ ᱪᱤᱠᱟᱹ ᱪᱮᱫ ᱤᱧ ᱞᱟᱹᱭᱟ, ᱱᱩᱠᱤᱱ ᱵᱟᱨᱭᱟ ᱧᱮᱞ ᱠᱤᱱ ᱢᱮᱥᱮ, ᱠᱷᱟᱹᱞᱤ ᱡᱚᱢᱮᱜᱼᱟ ᱠᱤᱱ, ᱧᱩᱭᱮᱫᱼᱟ ᱠᱤᱱ ᱟᱨ ᱯᱷᱳᱱ ᱜᱮᱠᱤᱱ ᱩᱭᱩᱝ ᱠᱟᱜ ᱠᱟᱱᱟ᱾ ᱠᱟᱹᱢᱤ ᱠᱟᱡᱽ ᱠᱚᱢᱟ ᱪᱮᱫ ᱦᱚᱸ ᱵᱟᱹᱠᱤᱱ ᱧᱮᱧᱟᱢᱮᱜᱼᱟ᱾ ᱮ ᱜᱚ, ᱱᱚᱣᱟ ᱠᱟᱛᱷᱟ ᱠᱷᱟᱹᱛᱤᱨ ᱮᱢ ᱦᱚᱦᱚ ᱠᱟᱣᱫᱤᱧᱟ? ᱦᱩᱰᱤᱧ ᱦᱩᱰᱤᱧ ᱠᱟᱛᱷᱟ ᱠᱷᱟᱹᱛᱤᱨ ᱱᱚᱣᱟ ᱠᱟᱹᱢᱤ ᱫᱚ? ᱮ ᱜᱚ, ᱱᱩᱠᱤᱱ ᱫᱚ ᱦᱟᱲᱟᱢ ᱵᱩᱰᱷᱤ ᱠᱟᱱ ᱫᱚᱠᱤᱱ᱾ ᱱᱩᱠᱤᱱ ᱫᱚ ᱱᱤᱛᱚᱜ ᱫᱚ ᱵᱟᱹᱠᱤᱱ ᱠᱟᱹᱢᱤ ᱫᱟᱲᱮᱭᱟᱜᱼᱟ᱾ ᱚᱱᱟᱛᱮ ᱫᱩᱲᱩᱵ ᱠᱟᱛᱮ ᱯᱷᱳᱱ ᱠᱤᱱ ᱧᱮᱞᱮᱫᱼᱟ᱾ ᱱᱚᱣᱟ ᱠᱚ ᱠᱟᱛᱷᱟ ᱠᱷᱟᱹᱛᱤᱨ ᱫᱚ ᱵᱟᱝᱟ ᱜᱚ, ᱟᱨᱚ ᱠᱟᱛᱷᱟ ᱢᱮᱱᱟᱜᱼᱟ᱾ ᱟᱨᱚ ᱫᱚ ᱪᱮᱫ ᱠᱟᱛᱷᱟ? ᱦᱳᱭ, ᱤᱧ ᱡᱟᱦᱟᱸ ᱨᱮ ᱵᱟᱵᱟ ᱛᱟᱠᱚ ᱴᱷᱮᱱ ᱠᱷᱚᱱᱟᱜ ᱯᱚᱭᱥᱟ ᱴᱟᱠᱟᱧ ᱟᱹᱜᱩ ᱞᱮᱫᱼᱟ ᱱᱮᱠᱞᱮᱥ ᱦᱟᱛᱟᱣ ᱵᱟᱠᱷᱨᱟ, ᱚᱱᱟ ᱯᱚᱭᱥᱟ ᱡᱮ ᱯᱟᱠᱷᱟᱨᱤᱧ ᱫᱚᱦᱚ ᱞᱮᱫᱼᱟ, ᱚᱱᱟ ᱯᱚᱭᱥᱟ ᱢᱟ ᱵᱟᱹᱱᱩᱜᱼᱟ, ᱟᱢᱮᱢ ᱧᱮᱞ ᱟᱠᱟᱫ? ᱤᱭᱟᱹ, ᱵᱟᱹᱱᱩᱜ ᱟᱹᱱᱤᱡ᱾ ᱭᱟ, ᱟᱫᱚ ᱚᱠᱚᱭ ᱤᱫᱤᱭᱟ ᱟᱵᱚ ᱚᱲᱟᱜ ᱠᱷᱚᱱ ᱫᱚ? ᱟᱵᱚ ᱚᱲᱟᱜ ᱨᱮᱢᱟ ᱢᱟᱛᱨᱚ ᱟᱵᱚ ᱜᱮ ᱢᱮᱱᱟᱜ ᱵᱚᱱᱟ, ᱟᱵᱚ ᱪᱷᱟᱲᱟ ᱚᱠᱚᱭ ᱤᱫᱤᱭᱟ ᱢᱟᱥᱮ ᱞᱟᱹᱭ ᱢᱮ? ᱵᱟᱹᱦᱩ, ᱟᱫᱚ ᱟᱹᱵᱤᱱ ᱫᱚ ᱪᱮᱫ ᱞᱟᱹᱭ ᱥᱟᱱᱟᱭᱮᱫ ᱵᱤᱱᱟ? ᱚᱱᱟ ᱯᱚᱭᱥᱟ ᱫᱚ ᱟᱹᱞᱤᱧ ᱞᱤᱧ ᱤᱫᱤ ᱟᱠᱟᱫ᱾ ᱟᱹᱵᱤᱱ ᱵᱟᱠᱷᱟᱱ ᱚᱠᱚᱭ ᱤᱫᱤᱭᱟ ᱚᱱᱟ ᱯᱚᱭᱥᱟ ᱫᱚ? ᱵᱟᱝᱟ ᱵᱟᱹᱦᱩ, ᱟᱹᱞᱤᱧ ᱫᱚ ᱵᱟᱹᱞᱤᱧ ᱤᱫᱤ ᱟᱠᱟᱫ ᱯᱚᱭᱥᱟ ᱫᱚ᱾ ᱮ ᱜᱚ, ᱮ ᱵᱟᱹᱵᱩ, ᱯᱟᱹᱛᱭᱟᱹᱧ ᱢᱮ, ᱤᱧ ᱫᱚ ᱵᱟᱹᱧ ᱤᱫᱤ ᱟᱠᱟᱫᱼᱟ᱾ ᱟᱢᱮᱢ ᱵᱟᱢ ᱤᱫᱤ ᱟᱠᱟᱫ ᱠᱷᱟᱱ ᱚᱠᱚᱭ ᱤᱫᱤ ᱟᱠᱟᱫ? ᱚᱱᱟ ᱫᱚ ᱤᱧ ᱯᱟᱨᱟᱧ ᱧᱮᱞ ᱟᱠᱟᱫ ᱢᱮᱭᱟ, ᱩᱠᱩ ᱩᱠᱩ ᱛᱮᱢ ᱤᱫᱤ ᱟᱠᱟᱫᱼᱟ᱾ ᱵᱟᱹᱦᱩ, ᱵᱚᱞᱮ ᱟᱢ ᱟᱭᱳ ᱥᱚᱢᱟᱱ ᱦᱚᱲ ᱢᱤᱫ ᱠᱩᱢᱵᱽᱲᱩ ᱵᱤᱱ ᱫᱚᱥ ᱫᱟᱲᱮᱭᱟᱭ ᱠᱟᱱᱟ? ᱮ ᱵᱟ, ᱟᱫᱚ ᱧᱮᱞ ᱟᱠᱟᱫᱮ ᱫᱚ, ᱧᱮᱞ ᱟᱠᱟᱫᱮ ᱠᱷᱟᱹᱛᱤᱨ ᱞᱟᱹᱭᱮᱫᱼᱟ ᱥᱮ ᱟᱭᱳ ᱤᱫᱤ ᱟᱠᱟᱫ ᱯᱩᱭᱥᱟᱹ᱾ ᱮ ᱵᱟᱹᱵᱩ, ᱵᱟᱢ ᱤᱫᱤ ᱟᱠᱟᱫ, ᱵᱟᱢ ᱤᱫᱤ ᱟᱠᱟᱫ᱾ ᱵᱟᱹᱦᱩᱣᱟᱜ ᱠᱟᱛᱷᱟ ᱛᱮ ᱪᱟᱞᱟᱣ ᱠᱟᱛᱮ ᱛᱮᱦᱮᱧ ᱟᱢ ᱟᱭᱳ ᱢᱟᱱᱮ ᱯᱩᱭᱥᱟᱹ ᱠᱩᱢᱵᱽᱲᱩᱢ ᱫᱚᱥᱮ ᱠᱟᱱᱟ᱾ ᱯᱩᱭᱥᱟᱹ ᱠᱩᱢᱵᱽᱲᱩ ᱫᱚᱥ ᱠᱟᱛᱷᱟ ᱫᱚ ᱵᱟᱝᱟ, ᱦᱚᱲ ᱠᱚ ᱧᱮᱞ ᱟᱠᱟᱫᱮ ᱫᱚ ᱯᱟᱨᱟ᱾ ᱧᱮᱞ ᱟᱠᱟᱫᱮ ᱛᱮᱜᱮ ᱞᱟᱹᱭᱮᱫᱼᱟ ᱥᱮ? ᱭᱟ, ᱵᱟᱭ ᱤᱫᱤ ᱠᱟᱜ ᱟᱢ ᱟᱭᱳ ᱫᱚ ᱱᱚᱝᱠᱟ ᱫᱚ ᱛᱤᱥ ᱨᱮᱦᱚᱸ ᱵᱟᱭ ᱠᱟᱹᱢᱤ ᱠᱟᱜ᱾ ᱭᱟ, ᱦᱚᱯᱚᱱ ᱦᱚᱯᱚᱱ ᱠᱷᱚᱱᱮ ᱦᱟᱨᱟ ᱟᱠᱟᱫ ᱢᱮ ᱫᱚ᱾ ᱟᱨᱚ ᱟᱢ ᱮ ᱵᱟ, ᱮ ᱵᱟ, ᱟᱹᱵᱤᱱ ᱜᱮ ᱞᱟᱹᱭ ᱵᱤᱱ ᱥᱮ, ᱪᱮᱫ ᱛᱤᱧ ᱚᱵᱷᱟᱵ ᱟᱠᱟᱫ ᱵᱤᱱᱟ ᱞᱟᱹᱭ ᱵᱤᱱ ᱥᱮ? ᱟᱨᱚ ᱯᱩᱭᱥᱟᱹ ᱵᱤᱱ ᱤᱫᱤᱭᱮᱫᱼᱟ? ᱵᱟ᱾ ᱤᱧ ᱫᱚ ᱱᱚᱣᱟ ᱚᱲᱟᱜ ᱨᱮᱫᱚ ᱟᱫᱚ ᱵᱟᱹᱧ ᱛᱟᱦᱮᱱᱟ᱾ ᱭᱟ, ᱧᱮᱞ ᱢᱮᱥᱮ, ᱟᱢ ᱟᱭᱳ ᱵᱤᱱ ᱨᱟᱜ ᱦᱚᱪᱚ ᱠᱮᱫᱟ ᱵᱤᱱ᱾ ᱮ ᱜᱚ, ᱪᱮᱫ ᱠᱟᱛᱷᱟ ᱱᱚᱣᱟ ᱫᱚᱢ ᱞᱟᱹᱭᱮᱜᱼᱟ? ᱟᱢ ᱪᱟᱞᱟᱜ ᱟᱢ ᱟᱯᱮ ᱚᱲᱟᱜ᱾ ᱵᱟᱝᱟ ᱜᱚ, ᱟᱢ ᱫᱚ ᱟᱞᱚᱢ ᱪᱟᱞᱟᱜ᱾ ᱵᱟᱝᱟ, ᱵᱟᱝᱟ, ᱤᱧ ᱫᱚ ᱵᱟᱹᱧ ᱛᱟᱦᱮᱱᱟ᱾ ᱮ ᱜᱚ, ᱠᱟᱛᱷᱟ ᱠᱟᱹᱴᱤᱡ ᱟᱸᱡᱚᱢ ᱢᱮ, ᱠᱟᱛᱷᱟ ᱟᱸᱡᱚᱢ ᱢᱮ᱾ ᱱᱚᱣᱟ ᱚᱲᱟᱜ ᱨᱮ ᱚᱠᱚᱭ ᱯᱩᱭᱥᱟᱹ ᱠᱩᱢᱵᱽᱲᱩ ᱠᱟᱜ, ᱩᱱᱠᱤᱱ ᱜᱮ ᱵᱟᱝ ᱛᱟᱦᱮᱸ ᱫᱚᱨᱠᱟᱨ᱾ ᱟᱢ ᱫᱚ ᱪᱮᱫᱟᱜ ᱮᱢ ᱪᱟᱞᱟᱜᱼᱟ? ᱮ ᱵᱟᱹᱵᱩ, ᱭᱟ, ᱱᱚᱣᱟ ᱫᱚ ᱪᱮᱫ ᱮᱢ ᱞᱟᱹᱭᱟ? ᱵᱟᱹᱦᱩ ᱠᱷᱟᱹᱛᱤᱨ ᱛᱮ ᱛᱮᱦᱮᱧ ᱟᱹᱞᱤᱧ ᱞᱤᱧ ᱢᱮᱱᱟ᱾ ᱮ ᱵᱟ, ᱪᱮᱫᱟᱜ ᱵᱟᱹᱧ ᱞᱟᱜᱟ ᱩᱰᱩᱠ ᱵᱤᱱᱟ, ᱞᱟᱹᱭ ᱵᱤᱱ ᱥᱮ? ᱪᱮᱫᱟᱜ ᱵᱟᱹᱧ ᱞᱟᱜᱟ ᱩᱰᱩᱠ ᱵᱤᱱᱟ? ᱟᱹᱞᱤᱧ ᱫᱚ ᱟᱫᱚ ᱚᱠᱟ ᱥᱮᱱ ᱞᱤᱧ ᱪᱟᱞᱟᱜᱼᱟ? ᱚᱠᱟ ᱥᱮᱱ ᱵᱤᱱ ᱪᱟᱞᱟᱜᱼᱟ? ᱡᱟᱦᱟᱸ ᱥᱮᱱ ᱜᱮᱵᱤᱱ ᱪᱟᱞᱟᱜᱼᱟ᱾ ᱟᱹᱵᱤᱱ ᱱᱤᱛᱚᱜ ᱱᱚᱣᱟ 1000 ᱥᱮ 5000 ᱥᱮ 10,000 ᱵᱤᱱ ᱤᱫᱤ ᱠᱮᱭᱟ, ᱤᱱᱟᱹ ᱯᱚᱨᱮ ᱟᱨᱦᱚᱸ 15,000 ᱵᱤᱱ ᱤᱫᱤᱭᱟ, ᱤᱱᱟᱹ ᱯᱚᱨᱮ ᱟᱨᱦᱚᱸ 20,000 ᱵᱤᱱ ᱤᱫᱤᱭᱟ᱾ ᱚᱱᱠᱟ ᱚᱱᱠᱟ ᱛᱮ ᱛᱤᱱᱟᱹᱜ ᱵᱤᱱ ᱤᱫᱤ ᱫᱟᱲᱮᱭᱟᱜᱼᱟ, ᱞᱟᱹᱭ ᱵᱤᱱ ᱥᱮ? ᱟᱹᱞᱤᱧ ᱴᱷᱮᱱ ᱫᱚ ᱛᱤᱱᱟᱹᱜ ᱛᱟᱦᱮᱱᱟ ᱯᱩᱭᱥᱟᱹ? ᱡᱩᱫᱤ ᱵᱤᱱ ᱠᱩᱢᱵᱽᱲᱩᱭᱟ ᱢᱮᱱᱠᱷᱟᱱ᱾ ᱱᱤᱛᱚᱜ ᱫᱚ ᱟᱹᱰᱤ ᱡᱳᱨᱮ ᱨᱟᱜ ᱜᱚᱫᱮᱜᱼᱟ᱾ ᱦᱮᱸ? ᱚᱱᱟᱛᱤᱧ ᱞᱟᱹᱭᱟ, ᱟᱹᱵᱤᱱ ᱱᱚᱣᱟ ᱚᱲᱟᱜ ᱠᱷᱚᱱ ᱩᱰᱩᱠ ᱪᱟᱞᱟᱜ ᱵᱤᱱ, ᱟᱨ ᱵᱟᱠᱷᱟᱱ ᱫᱚ ᱠᱚᱠᱚᱭ ᱵᱤᱱ᱾ ᱵᱟᱹᱵᱩ, ᱦᱩᱰᱤᱧ ᱠᱷᱚᱱ ᱞᱤᱧ ᱱᱩᱱ ᱢᱟᱨᱟᱝ ᱠᱮᱫ ᱢᱮᱭᱟ, ᱥᱮᱥ ᱨᱮ ᱱᱚᱣᱟ ᱠᱟᱛᱷᱟ ᱢᱮᱛᱟᱞᱤᱧ ᱠᱟᱱᱟ, ᱠᱩᱢᱵᱽᱲᱩᱢ ᱫᱚᱥᱮᱫ ᱞᱤᱧᱟ ᱟᱹᱞᱤᱧ᱾ ᱮ ᱜᱚ, ᱪᱮᱫ ᱮᱢ ᱠᱚᱭᱚᱜ ᱟᱠᱟᱫ ᱠᱟᱱᱟ? ᱪᱚᱞᱚ, ᱟᱫᱚ ᱱᱚᱰᱮ ᱫᱚ ᱵᱟᱞᱟᱝ ᱛᱟᱦᱮᱱᱟ, ᱱᱩᱱᱟᱹᱜ ᱚᱯᱚᱢᱟᱱ ᱫᱚ ᱤᱧ ᱫᱚ ᱵᱟᱹᱧ ᱥᱟᱦᱟᱣ ᱫᱟᱲᱮᱭᱟᱜᱼᱟ ᱜᱚ᱾ ᱪᱟᱞᱟᱣ ᱩᱛᱟᱹᱨᱚᱜ ᱟᱞᱟᱝ᱾ ᱦᱳᱭ ᱜᱚ, ᱪᱚᱞᱚ ᱞᱟᱝ᱾ ᱦᱳᱭ, ᱛᱚᱵᱮ ᱪᱚᱞᱚ᱾ ᱟᱨ ᱚᱱᱟ ᱯᱷᱳᱱ ᱫᱚ ᱚᱠᱟ ᱛᱮᱵᱤᱱ ᱤᱫᱤ ᱛᱚᱨᱟᱭᱟ? ᱫᱮ, ᱯᱷᱳᱱ ᱠᱚᱫᱚ ᱵᱟᱭ ᱤᱫᱤ ᱦᱩᱭ ᱟᱵᱤᱱᱟ᱾ ᱟᱨ ᱱᱚᱣᱟ ᱫᱚᱛᱚ ᱠᱚ ᱟᱨ ᱥᱟᱹᱲᱤ ᱠᱚ ᱛᱩᱫ ᱦᱚᱴᱚ ᱠᱟᱛᱮ ᱪᱟᱞᱟᱜ ᱵᱤᱱ᱾ ᱪᱮᱫᱟᱜ ᱥᱮ ᱚᱱᱟ ᱠᱚᱫᱚ ᱤᱧᱤᱧ ᱦᱟᱛᱟᱣ ᱟᱹᱵᱤᱱ ᱛᱟᱦᱮᱸᱫ᱾ ᱛᱚᱵᱮ ᱦᱟᱱᱛᱮ ᱱᱟᱛᱮ ᱫᱚ ᱟᱞᱚᱵᱤᱱ ᱪᱟᱞᱟᱜᱼᱟ, ᱪᱚᱞᱚ ᱤᱧ ᱴᱷᱮᱱ ᱜᱮ ᱪᱟᱞᱟᱜ ᱵᱤᱱ᱾ ᱵᱟᱝᱟ, ᱵᱟᱝᱟ, ᱵᱟᱝᱟ᱾ ᱟᱹᱞᱤᱧ ᱫᱚ ᱚᱠᱟ ᱥᱮᱱ ᱢᱟᱱᱮ ᱢᱮᱫ ᱞᱩᱛᱩᱨ ᱪᱟᱞᱟᱜ ᱠᱟᱱ ᱛᱟᱹᱞᱤᱧᱟ, ᱚᱱᱛᱮ ᱜᱮ ᱪᱟᱞᱟᱣ ᱦᱚᱪᱚ ᱟᱹᱞᱤᱧ ᱵᱤᱱ᱾ ᱮ ᱵᱟᱞᱟ ᱠᱚᱲᱟ, ᱚᱱᱟ ᱠᱟᱛᱷᱟ ᱫᱚ ᱟᱞᱚᱵᱤᱱ ᱞᱟᱹᱭᱟ᱾ ᱱᱚᱣᱟ ᱩᱢᱮᱨ ᱨᱮ ᱟᱹᱵᱤᱱ ᱚᱠᱟ ᱥᱮᱱ ᱵᱤᱱ ᱪᱟᱞᱟᱜᱼᱟ, ᱞᱟᱹᱭ ᱵᱤᱱ ᱥᱮ? ᱫᱮᱞᱟ ᱤᱧ ᱴᱷᱮᱱ ᱜᱮ ᱪᱚᱞᱚ᱾ ᱚᱱᱟ ᱫᱚ ᱪᱟᱸᱫᱚ ᱵᱚᱸᱜᱟ ᱜᱮ ᱵᱟᱰᱟᱭᱟ ᱵᱟᱞᱟ ᱠᱚᱲᱟ, ᱟᱹᱞᱤᱧ ᱫᱚ ᱪᱟᱞᱟᱣ ᱦᱚᱪᱚ ᱟᱹᱞᱤᱧ ᱵᱤᱱ᱾ ᱮ ᱵᱟᱞᱟ ᱠᱩᱲᱤ, ᱵᱟᱞᱟ ᱠᱚᱲᱟ ᱢᱟ ᱵᱟᱭ ᱵᱩᱡᱷᱟᱹᱜ ᱠᱟᱱᱟ᱾ ᱪᱚᱞᱚ ᱟᱹᱵᱤᱱ ᱞᱤᱧ ᱞᱟᱹᱭ ᱟᱹᱵᱤᱱ ᱠᱟᱱᱟ, ᱵᱟᱞᱟ ᱠᱚᱲᱟ ᱵᱩᱡᱷᱟᱹᱣ ᱵᱤᱱ ᱟᱨ ᱫᱮᱞᱟ ᱤᱧ ᱴᱷᱮᱱ ᱪᱚᱞᱚ᱾ ᱱᱩᱭ ᱫᱚ ᱪᱮᱫ ᱤᱧ ᱵᱩᱡᱷᱟᱹᱣᱟᱭᱟ? ᱮ ᱜᱚ, ᱥᱟᱹᱨᱤ ᱠᱟᱛᱷᱟ ᱜᱮ ᱢᱮᱱᱮᱫᱼᱟᱭ, ᱵᱟᱠᱷᱟᱱ ᱪᱚᱞᱚ ᱚᱸᱰᱮ ᱜᱮᱞᱟᱝ ᱡᱤᱨᱟᱹᱜᱼᱟ᱾ ᱦᱳᱭ, ᱡᱩᱫᱤ ᱟᱢᱮᱢ ᱞᱟᱹᱭᱮᱫ ᱠᱷᱟᱱ ᱪᱚᱞᱚ᱾ ᱦᱳᱭ, ᱩᱱᱟᱹᱜ ᱫᱚ ᱟᱞᱚᱵᱤᱱ ᱩᱭᱦᱟᱹᱨᱚᱜᱼᱟ, ᱫᱮᱞᱟ᱾ ᱮ ᱜᱚ, ᱢᱟ ᱟᱭ ᱢᱮ᱾ ᱦᱳᱭ᱾ ᱟᱨ ᱪᱮᱫ ᱤᱧ ᱞᱟᱹᱭᱮᱫ ᱛᱟᱦᱮᱸᱫ, ᱛᱮᱦᱮᱧ ᱫᱚ ᱰᱤᱭᱩᱴᱤ ᱠᱷᱚᱱ ᱠᱟᱹᱡ ᱞᱚᱜᱚᱱ ᱧᱚᱜ ᱜᱮᱢ ᱦᱮᱡ ᱠᱚᱜᱼᱟ᱾ ᱦᱮᱸ? ᱰᱤᱭᱩᱴᱤ ᱠᱷᱚᱱ ᱞᱚᱜᱚᱱ ᱧᱚᱜ ᱜᱮᱢ ᱦᱮᱡ ᱠᱚᱜᱼᱟ᱾ ᱰᱤᱭᱩᱴᱤ ᱠᱷᱚᱱ ᱵᱟ? ᱦᱳᱭ, ᱟᱨ ᱤᱧ ᱦᱤᱡᱩᱜ ᱡᱚᱠᱷᱚᱡ ᱱᱟᱜ ᱢᱟᱨᱠᱮᱴᱤᱝ ᱛᱚᱨᱟᱭ ᱢᱮ᱾ ᱢᱟᱨᱠᱮᱴᱤᱝ ᱵᱟ? ᱦᱳᱭ᱾ ᱴᱷᱤᱠ ᱜᱮᱭᱟ᱾ ᱪᱮᱫ ᱤᱧ ᱟᱹᱜᱩ ᱛᱚᱨᱟ ᱟᱢᱟ? ᱤᱧ? ᱦᱳᱭ᱾ ᱤᱧ ᱫᱚ ᱱᱟᱜ ᱞᱤᱯᱤᱥᱴᱤᱠ ᱠᱤᱨᱤᱧ ᱫᱚ ᱟᱞᱚᱢ ᱦᱤᱲᱤᱧᱟ᱾ ᱞᱤᱯᱤᱥᱴᱤᱠ ᱠᱤᱨᱤᱧ ᱵᱟᱹᱧ ᱦᱤᱲᱤᱧᱟ ᱵᱟ? ᱦᱳᱭ᱾ ᱴᱷᱤᱠ ᱜᱮᱭᱟ ᱛᱚᱵᱮ᱾ ᱤᱧ ᱫᱚ ᱠᱤᱨᱤᱧ ᱛᱚᱨᱟᱭᱟᱹᱧ ᱦᱟᱸᱜ᱾ ᱦᱳᱭ᱾ ᱮ ᱜᱚ, ᱟᱸᱡᱚᱢ ᱢᱮ, ᱟᱸᱡᱚᱢ ᱢᱮ᱾ ᱪᱮᱫ? ᱤᱧ ᱟᱨ ᱠᱟᱡᱚᱞ ᱦᱩᱱᱟᱹᱝ ᱮᱢ ᱟᱹᱜᱩ ᱫᱟᱲᱮ ᱠᱤᱧᱟ᱾ ᱞᱤᱯᱤᱥᱴᱤᱠ ᱟᱨ ᱠᱟᱡᱚᱞ ᱵᱟ? ᱴᱷᱤᱠ ᱜᱮᱭᱟ ᱛᱚᱵᱮ, ᱚᱱᱟ ᱦᱤᱡᱩᱜ ᱡᱚᱠᱷᱚᱱᱤᱧ ᱟᱹᱜᱩ ᱛᱚᱨᱟ ᱟᱢᱟ ᱦᱟᱸᱜ᱾ ᱦᱳᱭ᱾ ᱮ ᱢᱟᱥᱮ, ᱢᱟᱥᱮ, ᱮ ᱜᱚ, ᱟᱸᱡᱚᱢ ᱢᱮ᱾ ᱪᱮᱫ? ᱤᱭᱟᱹ, ᱟᱨ ᱟᱞᱛᱟ ᱱᱟᱦᱟᱜ ᱟᱹᱜᱩ ᱛᱚᱨᱟᱭ ᱢᱮ᱾ ᱦᱮᱸ? ᱟᱞᱛᱟ? ᱟᱨ ᱞᱤᱯᱥᱴᱤᱠ ᱴᱷᱮᱱ ᱠᱷᱚᱱ ᱠᱟᱡᱚᱞ ᱟᱨᱦᱚᱸ ᱟᱞᱛᱟ᱾ ᱢᱟᱱᱮ ᱟᱢ ᱫᱚ ᱤᱧ ᱫᱚ ᱢᱟᱱᱮ ᱪᱟᱞᱟᱣ ᱦᱚᱪᱚᱣᱟᱹᱧᱟᱢ ᱥᱮ ᱵᱟᱝ? ᱫᱤᱱ ᱥᱟᱨᱟ ᱜᱮᱢ ᱦᱚᱦᱚ ᱫᱟᱨᱟᱢ ᱠᱤᱫᱤᱧ ᱫᱚ᱾ ᱟᱫᱚ ᱚᱱᱟ ᱠᱚ ᱠᱟᱹᱴᱤᱡ ᱪᱟᱵᱟ ᱧᱚᱜ ᱠᱟᱱᱟ ᱛᱚ, ᱚᱱᱟ ᱠᱚ ᱠᱟᱹᱴᱤᱡ ᱤᱧ ᱴᱷᱤᱠ ᱜᱮᱭᱟ, ᱴᱷᱤᱠ ᱜᱮᱭᱟ, ᱚᱱᱟ ᱞᱤᱯᱥᱴᱤᱠ, ᱠᱟᱡᱚᱞ, ᱟᱞᱛᱟ, ᱚᱱᱟ ᱱᱟᱦᱟᱜ ᱤᱧ ᱟᱹᱜᱩ ᱛᱚᱨᱟᱭᱟ ᱛᱚᱵᱮ᱾ ᱟᱨ ᱮ ᱜᱚ, ᱟᱸᱡᱚᱢ ᱞᱮᱢ ᱥᱮ᱾ ᱞᱟᱹᱭᱮᱫ ᱛᱟᱦᱮᱱᱤᱧ ᱪᱮᱫ, ᱦᱤᱡᱩᱜ ᱥᱚᱢᱚᱭ ᱠᱟᱹᱴᱤᱡ ᱡᱤᱞ ᱮᱢ ᱟᱹᱜᱩ ᱛᱚᱨᱟ ᱞᱟᱝᱟ ᱦᱩᱱᱟᱹᱝ᱾ ᱡᱤᱞ, ᱡᱤᱞ᱾ ᱮ ᱜᱚ, ᱢᱤᱫᱴᱤᱡ ᱞᱟᱝ ᱠᱟᱹᱢᱤᱭᱟ᱾ ᱦᱚᱸ᱾ ᱪᱚᱞᱚ, ᱟᱢ ᱦᱚᱸ ᱤᱧ ᱥᱟᱞᱟᱜ ᱛᱮᱜᱮ ᱪᱚᱞᱚ, ᱚᱯᱷᱤᱥ ᱞᱟᱝ ᱪᱟᱞᱟᱜ ᱛᱮ᱾ ᱵᱟᱝᱟ ᱜᱚ, ᱚᱱᱠᱟ ᱫᱚ ᱵᱟᱝᱟ, ᱟᱫᱚ ᱵᱟᱝᱟ, ᱵᱟᱝᱟ ᱠᱟᱱᱟ᱾ ᱫᱤᱱ ᱥᱟᱨᱟ ᱢᱟᱱᱮ ᱪᱟᱞᱟᱜ ᱚᱠᱛᱚ ᱠᱷᱟᱱ ᱜᱮᱢ ᱦᱚᱦᱚ ᱫᱟᱨᱟᱢᱤᱧ ᱠᱟᱱ ᱫᱚ᱾ ᱟᱫᱚ ᱚᱱᱟ ᱠᱚ ᱢᱤᱫ ᱡᱚᱠᱷᱟ ᱨᱮ ᱞᱟᱹᱭ ᱯᱩᱨᱟᱹᱣ ᱢᱮᱥᱮ ᱪᱮᱫ ᱠᱚᱧ ᱟᱹᱜᱩᱭᱟ? ᱚᱱᱮ ᱠᱚ ᱛᱟᱨᱤᱧ ᱞᱟᱹᱭᱟᱫ ᱢᱮ ᱫᱚ, ᱚᱱᱟ ᱠᱚᱜᱮ ᱟᱹᱜᱩ ᱢᱮ᱾ ᱡᱤᱞ ᱵᱟ? ᱦᱳᱭ, ᱡᱤᱞ ᱛᱮᱧ ᱟᱹᱜᱩ ᱛᱚᱨᱟᱭᱟ᱾ ᱦᱚᱸ, ᱟᱞᱚᱢ ᱦᱤᱲᱤᱧᱟ᱾ ᱦᱚᱸ, ᱚᱱᱟ ᱠᱚᱫᱚ ᱵᱟᱹᱧ ᱦᱤᱲᱤᱧᱟ᱾ ᱟᱫᱚ ᱞᱤᱯᱥᱴᱤᱠ, ᱠᱟᱡᱚᱞ, ᱟᱞᱛᱟ ᱟᱨ ᱡᱤᱞ᱾ ᱡᱤᱞ, ᱦᱳᱭ᱾ ᱴᱷᱤᱠ ᱜᱮᱭᱟ ᱛᱚᱵᱮ᱾ ᱦᱚᱸ᱾ ᱢᱟᱧ ᱪᱟᱞᱟᱣᱮᱱᱟ, ᱦᱳᱭ᱾ ᱦᱳᱭ, ᱢᱟ ᱪᱟᱞᱟᱜ ᱢᱮ᱾ ᱟᱨ ᱞᱚᱜᱚᱱ ᱫᱷᱟᱨᱟᱢ ᱦᱤᱡᱩᱜᱼᱟ᱾ ᱮ ᱜᱚ, ᱞᱚᱜᱚᱱᱤᱧ ᱵᱟᱰᱟᱭ ᱜᱤᱭᱟᱹᱧ ᱛᱤᱨᱮᱧ ᱦᱤᱡᱩᱜᱼᱟ᱾ ᱪᱷᱩᱴᱤᱭᱮᱜᱼᱟ ᱞᱮ ᱵᱟᱠᱷᱟᱱ ᱦᱤᱡᱩᱜ ᱟᱹᱧ ᱥᱮ? ᱦᱳᱭ᱾ ᱥᱮ ᱵᱤᱱ ᱥᱩᱨᱤᱧ ᱦᱤᱡᱩᱜᱼᱟ? ᱦᱳᱭ, ᱚᱱᱟᱜᱤᱧ ᱢᱮᱛᱟᱢᱟ᱾ ᱦᱳᱭ, ᱦᱤᱡᱩᱜ ᱟᱹᱧ ᱱᱟᱦᱟᱜ ᱥᱟᱢ ᱛᱮᱜᱮ᱾ ᱦᱳᱭ᱾ ᱮ ᱵᱟᱹᱥᱩ, ᱚᱠᱟᱛᱮᱢ ᱥᱮᱱᱚᱜ ᱠᱟᱱᱟ ᱟᱢ ᱫᱚ? ᱚᱠᱟᱛᱮᱢ ᱥᱮᱱᱚᱜ ᱠᱟᱱᱟ ᱱᱚᱝᱠᱟ ᱥᱚᱡᱽᱵᱟᱡᱽ ᱟᱛᱮ? ᱚᱠᱟᱛᱤᱧ ᱪᱟᱞᱟᱜ ᱠᱟᱱᱟ? ᱚᱯᱷᱤᱥ ᱤᱧ ᱪᱟᱞᱟᱜ ᱠᱟᱱᱟ᱾ ᱚᱯᱷᱤᱥ ᱮ ᱥᱮᱱᱚᱜ ᱠᱟᱱᱟ ᱭᱟ, ᱚᱯᱷᱤᱥ ᱮ ᱪᱟᱞᱟᱜ ᱠᱟᱱᱟ᱾ ᱚᱯᱷᱤᱥ ᱮᱢ ᱥᱮᱱᱚᱜ ᱠᱟᱱᱟ? ᱦᱮᱸ᱾ ᱪᱤᱠᱟᱹᱛᱮᱢ ᱦᱤᱲᱤᱧ ᱠᱮᱜᱼᱟ ᱟᱹᱞᱤᱧᱟᱜ ᱠᱟᱛᱷᱟ ᱫᱚ? ᱵᱟᱝᱟ, ᱵᱟᱝᱟ, ᱨᱟᱢᱡᱤᱛ ᱜᱚᱝᱠᱮ, ᱵᱟᱹᱧ ᱦᱤᱲᱤᱧ ᱟᱠᱟᱫ ᱚᱱᱟ ᱠᱟᱛᱷᱟ ᱫᱚ᱾ ᱵᱟᱢ ᱦᱤᱲᱤᱧ ᱠᱟᱜᱼᱟ? ᱵᱟᱝ, ᱩᱭᱦᱟᱹᱨ ᱟᱠᱟᱫ ᱜᱤᱧ᱾ ᱦᱮᱸ, ᱜᱳᱯᱟᱞ᱾ ᱦᱮᱸ᱾ ᱭᱟ, ᱵᱟᱭ ᱦᱤᱲᱤᱧ ᱠᱟᱜᱼᱟ ᱭᱟ᱾ ᱵᱟᱭ ᱦᱤᱲᱤᱧ ᱟᱠᱟᱫᱼᱟ ᱛᱚ? ᱵᱟᱭ ᱦᱤᱲᱤᱧ ᱠᱟᱜᱼᱟ᱾ ᱚᱠᱟᱨᱮ ᱦᱤᱲᱤᱧᱟ ᱜᱚᱝᱠᱮ? ᱵᱟᱭ ᱦᱤᱲᱤᱧ ᱫᱟᱲᱮᱭᱟᱜᱼᱟ᱾ ᱮ ᱨᱟᱢᱡᱤᱛ ᱜᱚᱝᱠᱮ, ᱦᱮᱸ᱾ ᱟᱫᱚ ᱟᱹᱵᱤᱱ ᱵᱟᱹᱵᱤᱱ ᱞᱟᱹᱭ ᱟᱹᱫᱤᱧᱟ, ᱟᱹᱵᱤᱱ ᱴᱷᱮᱱ ᱜᱤᱧ ᱪᱟᱞᱟᱣ ᱠᱚᱜᱼᱟ, ᱟᱹᱵᱤᱱ ᱱᱚᱰᱮ ᱫᱚ ᱪᱮᱫᱟᱜ? ᱟᱹᱞᱤᱧ ᱴᱷᱮᱱᱮᱢ ᱪᱟᱞᱟᱣ ᱠᱚᱜᱼᱟ? ᱦᱮᱸ᱾ ᱟᱹᱞᱤᱧ ᱧᱮᱞ ᱛᱮ ᱯᱟᱨᱟ ᱟᱢ ᱩᱠᱩ ᱩᱠᱩ ᱛᱮ ᱫᱤᱱᱮᱢ ᱧᱤᱨᱩᱜ ᱠᱟᱱᱟ᱾ ᱟᱫᱚ? ᱵᱟᱹᱞᱤᱧ ᱴᱷᱤᱠᱟᱹ ᱠᱟᱜ ᱢᱮᱭᱟ᱾ ᱦᱮᱸ? ᱵᱟᱝᱟ ᱦᱳ᱾ ᱭᱟ, 1 ᱴᱟᱠᱟ ᱵᱮᱯᱟᱨ ᱵᱟᱝ ᱠᱟᱱᱟ, 10 ᱴᱟᱠᱟ ᱵᱟᱝᱟ, 20 ᱴᱟᱠᱟ ᱵᱟᱝᱟ, 30 ᱴᱟᱠᱟ ᱵᱟᱝᱟ, 1 ᱞᱟᱠᱷ ᱨᱮᱱᱟᱜ ᱵᱮᱯᱟᱨ ᱠᱟᱱᱟ᱾ ᱦᱳᱭ᱾ 1 ᱞᱟᱠᱷ ᱴᱟᱠᱟ ᱤᱫᱤ ᱠᱟᱛᱮ 1 ᱞᱟᱠᱷ ᱴᱟᱠᱟ ᱨᱮᱱᱟᱜ ᱵᱮᱯᱟᱨ ᱛᱟᱞᱮ᱾ ᱵᱮᱯᱟᱨ ᱠᱟᱱᱟ᱾ ᱮ ᱜᱚᱝᱠᱮ᱾ ᱛᱮᱦᱮᱧ ᱫᱷᱟᱹᱵᱤᱡ ᱨᱩᱣᱟᱹᱲ ᱠᱟᱛᱷᱟ ᱜᱮ ᱵᱟᱢ ᱢᱮᱱᱮᱜᱼᱟ᱾ ᱮ ᱜᱚᱝᱠᱮ, ᱦᱳᱭ, ᱨᱩᱣᱟᱹᱲ ᱫᱚᱞᱤᱧ ᱨᱩᱣᱟᱹᱲᱟ ᱟᱨ ᱛᱤᱥᱮᱢ ᱨᱩᱣᱟᱹᱲᱟ? ᱭᱟ, ᱟᱫᱚ ᱛᱤᱥᱮᱢ ᱮᱢᱟᱞᱤᱧᱟ ᱞᱟᱹᱭ ᱢᱮ? ᱮ ᱜᱚᱝᱠᱮ, ᱟᱨ ᱠᱤᱪᱷᱩ ᱫᱤᱱ ᱛᱟᱺᱜᱤ ᱧᱚᱜ ᱵᱤᱱ, ᱮᱢ ᱨᱩᱣᱟᱹᱲ ᱟᱵᱤᱱᱟᱹᱧ ᱦᱟᱸᱜ᱾ ᱠᱤᱪᱷᱩ ᱫᱤᱱ ᱞᱤᱧ ᱛᱟᱺᱜᱤᱭᱟ? ᱦᱳᱭ᱾ ᱛᱟᱺᱜᱤ ᱛᱟᱺᱜᱤ ᱛᱮ ᱟᱹᱞᱤᱧᱟᱜ ᱢᱮᱫ ᱢᱟᱲᱟᱝ ᱨᱮ ᱢᱤᱫᱴᱟᱝ ᱦᱤᱨᱳ ᱵᱟᱭᱤᱠ ᱮᱢ ᱠᱤᱨᱤᱧ ᱠᱮᱜᱼᱟ᱾ ᱮ ᱜᱚᱝᱠᱮ, ᱚᱠᱟ ᱠᱷᱚᱡ ᱭᱟ ᱯᱩᱭᱥᱟᱹ ᱫᱚᱢ ᱧᱟᱢ ᱠᱮᱜᱼᱟ? ᱦᱮᱸ? ᱪᱟᱹᱠᱨᱤ ᱴᱟᱠᱟ ᱢᱟ ᱚᱠᱟᱨᱮᱢ ᱧᱟᱢ ᱠᱮᱜᱼᱟ? ᱦᱩᱭᱮᱱ ᱛᱟᱢᱟ, ᱵᱟᱭᱤᱠ ᱮᱢ ᱠᱤᱨᱤᱧ ᱠᱮᱜᱼᱟ, ᱢᱮᱱᱠᱷᱟᱱ ᱩᱫᱷᱟᱹᱨ ᱴᱟᱠᱟ ᱫᱚ ᱵᱟᱢ ᱮᱢ ᱫᱟᱲᱮᱭᱟᱜ ᱠᱟᱱᱟ᱾ ᱱᱤᱛ ᱦᱟᱹᱵᱤᱡ ᱦᱚᱸ ᱵᱟᱢ ᱮᱢ ᱟᱹᱞᱤᱧᱟᱜ ᱯᱩᱭᱥᱟᱹ ᱠᱷᱟᱹᱛᱤᱨ ᱟᱢ ᱫᱚᱢ ᱪᱟᱹᱠᱨᱤ ᱞᱮᱜᱼᱟ᱾ ᱞᱟᱹᱭ ᱞᱮᱜᱼᱟᱢ ᱪᱮᱫ? ᱯᱩᱭᱞᱩ ᱫᱚᱨᱢᱟ ᱠᱷᱚᱱ ᱮᱛᱚᱦᱚᱵ ᱠᱟᱛᱮ ᱡᱟᱦᱟᱸ ᱛᱤᱱ ᱵᱷᱳᱨ ᱵᱟᱹᱧ ᱦᱟᱞᱟ ᱪᱟᱵᱟᱭᱟ, ᱩᱱ ᱵᱷᱳᱨ ᱫᱚ ᱪᱮᱫ ᱦᱚᱸ ᱵᱟᱹᱧ ᱠᱤᱨᱤᱧᱟ᱾ ᱮ ᱜᱚᱢᱠᱮ, ᱦᱳᱭ, ᱟᱫᱚ ᱠᱟᱹᱴᱤᱡ, ᱮ ᱱᱚᱣᱟ ᱜᱚᱢᱠᱮ᱾ ᱵᱩᱴ ᱯᱮᱭᱟ ᱛᱤᱱᱟᱹᱜ ᱛᱮᱢ ᱠᱤᱨᱤᱧᱟ? ᱦᱳᱭ᱾ ᱮ ᱜᱚᱢᱠᱮ, ᱱᱚᱣᱟ ᱫᱚ 3000 ᱴᱟᱠᱟ ᱫᱟᱢ᱾ ᱱᱚᱣᱟ ᱵᱮᱜᱽ ᱛᱤᱱᱟᱹᱜ ᱛᱮᱢ ᱠᱤᱨᱤᱧ ᱠᱮᱫᱟ? ᱮ ᱜᱚᱢᱠᱮ, ᱱᱚᱣᱟ ᱫᱚ 500 ᱴᱟᱠᱟ ᱫᱟᱢ᱾ ᱟᱪᱪᱷᱟ᱾ ᱟᱨ ᱚᱱᱟ ᱜᱷᱚᱱᱴᱟ? ᱜᱷᱚᱱᱴᱟ, ᱫᱟᱢ ᱫᱟᱢᱟᱜ ᱡᱷᱚᱛᱚᱱᱟᱜ ᱮᱢ ᱦᱚᱨᱚᱜᱮᱜᱼᱟ, ᱢᱮᱱᱠᱷᱟᱱ ᱟᱹᱞᱤᱧᱟᱜ ᱯᱩᱭᱥᱟᱹ ᱫᱚᱢ ᱦᱤᱲᱤᱧ ᱠᱮᱜᱼᱟ᱾ ᱵᱟᱝᱟ ᱜᱚᱢᱠᱮ, ᱩᱱᱤ ᱞᱟᱹᱭᱟᱵᱤᱱ ᱠᱟᱱ ᱫᱚ ᱟᱨ ᱠᱤᱪᱷᱩ ᱫᱤᱱ ᱛᱟᱺᱜᱤ ᱵᱤᱱ, ᱮᱢ ᱨᱩᱣᱟᱹᱲ ᱟᱵᱤᱱ ᱱᱟᱦᱟᱜ, ᱢᱤᱫ ᱡᱚᱠᱷᱟ ᱞᱤᱧ ᱦᱟᱞᱟ ᱪᱟᱵᱟᱭᱟ ᱡᱷᱚᱛᱚ᱾ ᱟᱪᱪᱷᱟ, ᱮᱢ ᱨᱩᱣᱟᱹᱲ᱾ ᱦᱳᱭ᱾ ᱮᱢ ᱨᱩᱣᱟᱹᱲᱚᱜ ᱟᱭ ᱞᱟᱹᱭᱮᱜᱼᱟᱭ᱾ ᱢᱟᱱᱮ ᱮᱢ ᱨᱩᱣᱟᱹᱲ ᱟᱵᱤᱱ ᱱᱟᱦᱟᱜ᱾ ᱦᱳᱭ᱾ ᱟᱨ ᱛᱟᱺᱜᱤ ᱧᱚᱜ ᱵᱤᱱ, ᱛᱟᱺᱜᱤ ᱛᱤᱱᱟᱹᱜ ᱫᱤᱱ? ᱦᱟᱲᱟᱢ ᱫᱷᱟᱹᱵᱤᱡ ᱤᱧ ᱞᱤᱧ ᱛᱟᱺᱜᱤ ᱢᱮᱭᱟ? ᱦᱮᱸ? ᱵᱟᱝᱟ ᱜᱚᱢᱠᱮ, ᱟᱫᱚ ᱱᱩᱭᱟᱜ ᱠᱟᱛᱷᱟ ᱫᱚᱞᱟᱝ ᱵᱩᱡᱷᱟᱹᱣᱟ᱾ ᱵᱩᱡᱷᱟᱹᱣᱟᱞᱟᱝ᱾ ᱮ ᱜᱚᱢᱠᱮ, ᱠᱟᱛᱷᱟ ᱵᱤᱱ ᱵᱩᱡᱷᱟᱹᱣ ᱟᱢ ᱛᱤᱱ ᱵᱷᱳᱨ ᱠᱟᱹᱴᱤᱡ ᱥᱟᱥᱮᱛ ᱵᱟᱹᱞᱤᱧ ᱮᱢᱟᱢᱟ, ᱩᱱ ᱵᱷᱳᱨ ᱫᱚ ᱟᱢ ᱫᱚ ᱵᱟᱢ ᱮᱢᱚᱜ ᱜᱮᱭᱟ ᱯᱩᱭᱥᱟᱹ᱾ ᱫᱤᱱ ᱜᱮ ᱱᱚᱝᱠᱟ ᱜᱟᱹᱲᱤ ᱞᱮᱠᱟ ᱮᱱᱮᱡ ᱞᱟᱜᱟ᱾ ᱞᱮᱠᱟᱭ ᱮᱱᱮᱡ ᱞᱟᱜᱟ᱾ ᱮ ᱜᱚᱢᱠᱮ, ᱠᱟᱛᱷᱟ ᱠᱟᱹᱴᱤᱡ ᱵᱩᱡᱷᱟᱹᱣ ᱵᱤᱱ, ᱵᱩᱡᱷᱟᱹᱣ ᱵᱤᱱ᱾ ᱮᱢ ᱨᱩᱣᱟᱹᱲ ᱟᱵᱤᱱ ᱯᱟᱨᱟ ᱞᱟᱹᱭ ᱟᱵᱤᱱ ᱠᱟᱱ ᱫᱚ᱾ ᱮ ᱜᱚᱢᱠᱮ, ᱠᱟᱛᱷᱟ ᱠᱟᱹᱴᱤᱡ ᱵᱩᱡᱷᱟᱹᱣ ᱧᱚᱜ ᱵᱤᱱ᱾ ᱵᱟᱥᱩ, ᱵᱟᱢ ᱴᱷᱤᱠ ᱟᱠᱟᱫ ᱞᱤᱧᱟ᱾ ᱛᱮᱦᱮᱧ ᱫᱚ ᱟᱫᱚ ᱵᱟᱹᱞᱤᱧ ᱟᱲᱟᱜ ᱟᱢᱟ᱾ ᱮ ᱜᱚᱢᱠᱮ, ᱠᱟᱛᱷᱟ ᱠᱟᱹᱴᱤᱡ ᱵᱩᱡᱷᱟᱹᱣ ᱧᱚᱜ ᱵᱤᱱ᱾ ᱮᱢ ᱨᱩᱣᱟᱹᱲ ᱟᱵᱤᱱᱟᱹᱧ ᱯᱟᱨᱟ᱾ ᱮ ᱵᱟᱥᱩ᱾ ᱮ ᱜᱚᱢᱠᱮ, ᱠᱟᱛᱷᱟ ᱠᱟᱹᱴᱤᱡ ᱟᱸᱡᱚᱢ, ᱮ ᱜᱚᱢᱠᱮ, ᱠᱟᱛᱷᱟ ᱠᱟᱹᱴᱤᱡ ᱵᱩᱡᱷᱟᱹᱣ, ᱟᱸᱡᱚᱢ᱾ ᱮ ᱜᱚᱢᱠᱮ, ᱞᱟᱹᱭᱟᱵᱤᱱ ᱠᱟᱹᱱᱟᱹᱧ ᱯᱟᱨᱟ, ᱮᱢ ᱨᱩᱣᱟᱹᱲ ᱟᱵᱤᱱ᱾ ᱮ ᱵᱟᱯᱟ᱾ ᱦᱮᱸ᱾ ᱟᱡ ᱵᱟᱹᱦᱩᱭᱟ, ᱟᱡ ᱵᱟᱹᱦᱩ᱾ ᱢᱟ ᱞᱟᱹᱭᱟ, ᱢᱟ᱾ ᱪᱮᱫ ᱠᱷᱟᱹᱛᱤᱨ? ᱵᱟᱢ ᱵᱟᱲᱟᱭᱟ, ᱟᱢ ᱡᱟᱦᱟᱸ ᱪᱟᱹᱠᱨᱤ ᱞᱚᱵ ᱛᱮᱢ ᱡᱟᱶᱟᱭ ᱟᱠᱟᱱᱟ ᱥᱮ ᱱᱩᱭ ᱴᱷᱮᱡ? ᱦᱮᱸ᱾ ᱪᱟᱹᱠᱨᱤ ᱯᱩᱭᱥᱟᱹ ᱫᱚ ᱯᱳᱭᱞᱳ ᱫᱚ ᱟᱹᱞᱤᱧ ᱞᱤᱧ ᱮᱢᱟᱫᱮ ᱛᱟᱦᱮᱸᱫ᱾ ᱟᱹᱞᱤᱧ ᱴᱷᱮᱱ ᱠᱷᱚᱱ ᱤᱫᱤ ᱟᱠᱟᱫ᱾ ᱤᱫᱤ ᱟᱠᱟᱫ, ᱚᱱᱟ ᱯᱩᱭᱥᱟᱹ ᱵᱟᱭ ᱨᱩᱣᱟᱹᱲ᱾ ᱮ ᱨᱟᱢᱪᱟᱸᱫᱽ ᱜᱚᱢᱠᱮ, ᱟᱨ ᱫᱚ ᱟᱞᱚ ᱦᱩᱭᱩᱜᱼᱟ᱾ ᱮ ᱜᱚᱢᱠᱮ᱾ ᱵᱟᱹᱞᱤᱧ ᱫᱟᱞᱮᱭᱟ᱾ ᱛᱤᱱᱟᱹᱜ ᱫᱤᱱ ᱮ ᱮᱲᱮ ᱮ ᱜᱚᱢᱠᱮ, ᱞᱟᱹᱭᱟᱵᱤᱱ ᱠᱟᱹᱱᱟᱹᱧ ᱯᱟᱨᱟ ᱮᱢ ᱨᱩᱣᱟᱹᱲ ᱟᱵᱤᱱ᱾ ᱮ ᱵᱟᱥᱩ, ᱟᱢ ᱪᱮᱫ ᱞᱤᱧ ᱢᱮᱛᱟᱫ ᱢᱮ ᱛᱟᱦᱮᱸᱫ, ᱢᱮᱱᱠᱷᱟᱱ ᱵᱟᱢ ᱟᱸᱡᱚᱢ ᱞᱮᱫᱼᱟ᱾ ᱛᱮᱦᱮᱧ ᱫᱚ ᱟᱢ ᱫᱚ ᱵᱩᱡᱷᱟᱹᱣ ᱴᱷᱤᱠᱟᱹ ᱡᱚᱝᱟᱜ ᱢᱮ᱾ ᱦᱚᱸ᱾ ᱟᱨ ᱫᱚ ᱵᱟᱢ ᱛᱟᱲᱟᱢ ᱫᱟᱲᱮᱭᱟᱜᱼᱟ᱾ ᱟᱨ ᱱᱤᱭᱟᱹ ᱫᱷᱟᱣ ᱡᱩᱫᱤ ᱵᱟᱢ ᱮᱢᱟᱞᱤᱧᱟ, ᱛᱚᱵᱮ ᱵᱟᱱᱟᱨ ᱡᱟᱸᱜᱟ ᱞᱤᱧ ᱦᱚᱴᱚᱢ ᱜᱚᱫ ᱮᱢ ᱨᱩᱣᱟᱹᱲ ᱵᱤᱱ᱾ ᱮᱢ ᱨᱩᱣᱟᱹᱲ ᱟᱹᱞᱤᱧ? ᱵᱟᱝᱟ, ᱵᱟᱝᱟ, ᱵᱟᱢ ᱮᱢᱚᱜ ᱜᱮᱭᱟ ᱟᱢ ᱫᱚ᱾ ᱮ ᱜᱚᱢᱠᱮ, ᱮ ᱜᱚᱢᱠᱮ, ᱮ ᱜᱚᱢᱠᱮ᱾ ᱴᱷᱤᱠ ᱜᱮᱭᱟ᱾ ᱴᱷᱤᱠ ᱜᱮᱭᱟ, ᱟᱢᱟᱜ ᱠᱟᱛᱷᱟ ᱞᱤᱧ ᱟᱸᱡᱚᱢᱮᱜᱼᱟ᱾ ᱦᱳᱭ᱾ ᱱᱤᱭᱟᱹ ᱫᱷᱟᱣ ᱟᱨ ᱵᱟᱝᱠᱷᱟᱱ ᱫᱚ ᱫᱩᱥᱨᱟᱹ ᱛᱮᱫᱚ ᱯᱩᱨᱟᱹ ᱞᱤᱧ ᱯᱷᱤᱥᱴᱤ ᱩᱛᱟᱹᱨᱮᱭᱟ᱾ ᱵᱟᱝᱟ, ᱵᱟᱝᱟ, ᱮᱢ ᱨᱩᱣᱟᱹᱲ ᱵᱤᱱ᱾ ᱴᱷᱤᱠ ᱜᱮᱭᱟ᱾ ᱟᱨ ᱪᱟᱸᱫᱚ, ᱟᱨ ᱵᱟᱝᱠᱷᱟᱱ ᱟᱨ ᱪᱟᱸᱫᱚ ᱫᱚ ᱮᱢ ᱨᱩᱣᱟᱹᱲ ᱵᱤᱱ᱾ ᱟᱲᱟᱜ ᱮᱭᱟᱞᱟᱝ᱾ ᱟᱲᱟᱜ ᱮᱭᱟᱞᱟᱝ᱾ ᱪᱚᱞᱚ᱾ ᱟᱨ ᱵᱟᱝᱠᱷᱟᱱ ᱢᱟᱞᱟᱝ ᱞᱟᱹᱭ ᱦᱩᱭ ᱠᱟᱜ᱾ ᱦᱚᱸ, ᱵᱟᱝᱠᱷᱟᱱ ᱢᱟ ᱢᱟᱞ ᱢᱮᱱᱟᱜᱼᱟ᱾ ᱪᱚᱞᱚ᱾ ᱫᱮᱞᱟ᱾ ᱮ ᱜᱚ, ᱭᱟᱢ ᱚᱠᱟᱭᱮᱱᱟ? ᱫᱮᱥᱮ ᱫᱟᱜ ᱠᱟᱹᱴᱤᱡ ᱟᱹᱜᱩᱭ ᱢᱮ᱾ ᱤᱭᱟ, ᱱᱩᱭ ᱦᱚᱲ ᱫᱚ ᱚᱠᱟᱭᱮᱱᱟ? ᱥᱮᱛᱟᱜ ᱨᱮ ᱯᱟᱨᱠᱚᱢ ᱛᱮᱭ ᱩᱰᱩᱠ ᱟᱹᱫᱤᱧ ᱛᱮ, ᱤᱱᱟᱹ ᱯᱚᱨᱮ ᱧᱮᱞ ᱦᱚᱸ ᱵᱟᱹᱧ ᱧᱮᱞᱟᱢᱮ ᱠᱟᱱ ᱫᱚ᱾ ᱪᱮᱫ ᱮ ᱪᱤᱠᱟᱹᱭᱮᱜᱼᱟ? ᱥᱮ ᱫᱟᱠᱟᱭ ᱪᱚᱸᱫᱟᱭᱮᱜᱼᱟ? ᱦᱳᱭ, ᱯᱟᱞᱮ ᱫᱟᱠᱟ ᱩᱛᱩ ᱪᱚᱸᱫᱟ ᱤᱥᱤᱱᱮᱜᱼᱟ᱾ ᱢᱤᱫ ᱡᱚᱠᱷᱟ ᱨᱮ ᱟᱫᱚ ᱯᱟᱪᱮ ᱫᱟᱠᱟ ᱮᱢ ᱩᱛᱟᱹᱨᱤᱧᱟ᱾ ᱮ ᱜᱚ! ᱮ ᱜᱚ! ᱤᱭᱟ, ᱵᱮᱜᱽ ᱜᱚᱜ ᱠᱟᱛᱮ ᱫᱚ ᱚᱠᱟᱛᱮᱢ ᱪᱟᱞᱟᱜ ᱠᱟᱱᱟ? ᱤᱧ ᱫᱚ ᱯᱟᱨᱟ ᱟᱞᱮ ᱟᱭᱳ ᱵᱟᱵᱟ ᱚᱲᱟᱜ ᱤᱧ ᱪᱟᱞᱟᱜ ᱠᱟᱱᱟ᱾ ᱟᱢ ᱟᱭᱳ ᱵᱟᱵᱟ ᱚᱲᱟᱜ ᱛᱚ ᱮᱢ ᱪᱟᱞᱟᱜ ᱠᱟᱱᱟ, ᱪᱮᱫᱟᱜ ᱮᱢ ᱪᱟᱞᱟᱜ ᱠᱟᱱᱟ? ᱟᱢ ᱢᱟ ᱮᱢᱱᱤ ᱛᱮᱜᱮ ᱵᱟᱢ ᱵᱮᱥᱚᱜ ᱠᱟᱱᱟ, ᱩᱱᱟᱹᱜ ᱫᱤᱱ ᱠᱷᱚᱱᱟᱜ ᱢᱮᱱᱟᱜ ᱟᱠᱟᱫ ᱢᱮᱭᱟ ᱵᱤᱪᱷᱱᱟᱹ ᱨᱮ, ᱟᱢ ᱠᱤ ᱟᱨ ᱚᱥᱩᱵᱤᱫᱷᱟ ᱛᱮᱢ ᱡᱚᱢ ᱦᱚᱪᱚ ᱫᱟᱲᱮᱭᱟᱹᱧᱟ ᱤᱧ? ᱮ ᱜᱚ, ᱤᱭᱟ, ᱚᱱᱮ ᱰᱟᱠᱛᱚᱨ ᱠᱚ ᱞᱟᱹᱭ ᱟᱠᱟᱫ ᱫᱚ, ᱟᱨ 15 ᱫᱤᱱ ᱠᱷᱟᱱ ᱜᱮ ᱱᱟᱜ ᱵᱮᱥᱚᱜ ᱟᱹᱧ᱾ 15 ᱫᱤᱱ, 15 ᱫᱤᱱ ᱛᱮᱜᱮ ᱛᱚ ᱱᱩᱱᱟᱹᱜ ᱫᱤᱱ ᱢᱟ ᱦᱩᱭᱱᱟ᱾ ᱱᱩᱱᱟᱹᱜ ᱫᱤᱱ ᱦᱩᱭᱱᱟ, ᱱᱩᱱᱟᱹᱜ ᱫᱤᱱ ᱦᱩᱭᱱᱟ᱾ ᱮ ᱜᱚ, ᱟᱢ ᱡᱩᱫᱤ ᱟᱯᱮ ᱚᱲᱟᱜ ᱮᱢ ᱪᱟᱞᱟᱜ ᱠᱷᱟᱱ, ᱟᱫᱚ ᱤᱧ ᱫᱚ ᱱᱚᱰᱮ ᱫᱚ ᱚᱠᱚᱭ ᱥᱮᱵᱟ ᱡᱚᱛᱚᱱᱤᱧᱟ, ᱞᱟᱹᱭ ᱢᱮᱥᱮ? ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱫᱩᱧ ᱢᱮᱛᱟᱫ ᱢᱮᱭᱟ, ᱟᱭᱳ ᱵᱟᱵᱟ ᱚᱲᱟᱜ ᱤᱧ ᱪᱟᱞᱟᱜᱼᱟ᱾ ᱛᱤᱥ ᱟᱢᱮᱢ ᱵᱮᱥ ᱨᱩᱣᱟᱹᱲᱚᱜᱼᱟ, ᱛᱤᱥ ᱟᱢ ᱰᱤᱭᱩᱴᱤᱢ ᱡᱚᱭᱮᱱ ᱨᱩᱣᱟᱹᱲᱟ, ᱤᱱ ᱦᱤᱞᱳᱜ ᱤᱧ ᱫᱩᱧ ᱦᱮᱡ ᱨᱩᱣᱟᱹᱲᱚᱜᱼᱟ᱾ ᱮ ᱜᱚ, ᱚᱱᱟ ᱠᱟᱛᱷᱟ ᱚᱱᱠᱟ ᱫᱚ ᱪᱮᱫᱟᱜ ᱜᱟᱱᱚᱜᱼᱟ? ᱤᱧ ᱵᱟᱵᱟ ᱫᱚ ᱦᱟᱲᱮ ᱡᱚᱢ ᱧᱩ ᱫᱚ ᱵᱟᱝ ᱚᱵᱷᱟᱵ ᱟᱠᱟᱱ ᱛᱟᱠᱚᱣᱟ᱾ ᱮ, ᱠᱟᱛᱷᱟ ᱠᱟᱹᱴᱤᱡ ᱵᱩᱡᱷᱟᱹᱣ ᱧᱚᱜ ᱢᱮᱥᱮ, ᱠᱟᱛᱷᱟ ᱠᱟᱹᱴᱤᱡ ᱵᱩᱡᱷᱟᱹᱣ ᱧᱚᱜ ᱢᱮ, ᱵᱟᱢ ᱵᱩᱡᱷᱟᱹᱣ ᱠᱟᱱᱟ ᱪᱮᱫᱟᱜ? ᱤᱧ ᱫᱩᱧ ᱚᱦᱚ ᱠᱮᱭᱟ, ᱤᱧ ᱫᱩᱧ ᱞᱟᱸᱜᱟ ᱪᱟᱵᱟᱭᱮᱱᱟ ᱟᱢ ᱥᱮᱵᱟ ᱡᱚᱛᱚᱱ ᱡᱚᱛᱚᱱ ᱛᱮᱜᱮ᱾ ᱤᱧ ᱫᱩᱧ ᱪᱟᱞᱟᱜ ᱠᱟᱱᱟ᱾ ᱮ ᱜᱚ, ᱟᱞᱚᱢ ᱵᱟᱹᱜᱤᱭᱟᱹᱧᱟ᱾ ᱟᱢ ᱡᱩᱫᱤᱢ ᱪᱟᱞᱟᱣ ᱮᱱ ᱠᱷᱟᱱ ᱤᱧ ᱢᱟᱧ ᱮᱠᱞᱟ ᱩᱛᱟᱹᱨᱚᱜ ᱫᱚ, ᱟᱨ ᱟᱭᱳ ᱛᱟᱹᱠᱤᱱ ᱦᱚᱸ ᱵᱟᱹᱪᱩᱜ ᱟᱠᱟᱫ ᱠᱤᱱᱟ᱾ ᱤᱧ ᱫᱚ ᱪᱮᱫ ᱠᱟᱛᱷᱟ ᱦᱚᱸ ᱵᱟᱹᱧ ᱟᱸᱡᱚᱢᱟ᱾ ᱮ ᱜᱚ, ᱵᱟᱝᱟ ᱜᱚ, ᱚᱱᱠᱟ ᱠᱟᱛᱷᱟ ᱟᱞᱚᱢ ᱞᱟᱹᱭᱟ, ᱟᱞᱚᱢ ᱵᱟᱹᱜᱤᱭᱟᱹᱧᱟ ᱤᱧ ᱫᱚ᱾ ᱟᱢ ᱡᱩᱫᱤᱢ ᱪᱟᱞᱟᱣ ᱠᱷᱟᱱ ᱤᱧ ᱫᱚ ᱮᱠᱞᱟ ᱩᱛᱟᱹᱨᱚᱜ ᱫᱚ, ᱠᱟᱛᱷᱟ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱫᱚ ᱵᱟᱹᱧ ᱟᱸᱡᱚᱢᱟ, ᱵᱟᱹᱧ ᱟᱸᱡᱚᱢᱟ, ᱵᱟᱹᱧ ᱟᱸᱡᱚᱢᱟ᱾ ᱵᱟᱝᱟ ᱜᱚ, ᱮ ᱜᱚ, ᱠᱟᱛᱷᱟ ᱠᱟᱹᱴᱤᱡ ᱟᱸᱡᱚᱢ ᱢᱮᱥᱮ᱾ ᱵᱤᱴᱤ ᱪᱩᱢᱠᱤ, ᱵᱮᱜᱽ ᱠᱚ ᱜᱚᱜ ᱠᱟᱛᱮ ᱚᱠᱟ ᱛᱮᱢ ᱚᱰᱚᱠ ᱠᱟᱱᱟ? ᱮ ᱵᱟ, ᱤᱧ ᱫᱚ ᱦᱟᱸᱰᱮ ᱟᱵᱚ ᱚᱲᱟᱜ ᱜᱤᱧ ᱪᱟᱞᱟᱜ ᱠᱟᱱ ᱛᱟᱦᱮᱸᱫ᱾ ᱮ ᱵᱤᱴᱤ, ᱚᱠᱟ ᱟᱵᱚ ᱚᱲᱟᱜ? ᱟᱯᱮ ᱚᱲᱟᱜ ᱢᱟ ᱱᱚᱣᱟ ᱜᱮ ᱫᱚ᱾ ᱮ ᱵᱟ, ᱚᱠᱟ ᱟᱵᱚ ᱚᱲᱟᱜ? ᱟᱵᱚ ᱚᱲᱟᱜ᱾ ᱟᱵᱚ ᱚᱲᱟᱜ? ᱦᱳᱭ᱾ ᱮ ᱵᱤᱴᱤ, ᱟᱢ ᱫᱚ ᱛᱤᱥ ᱠᱷᱚᱱᱤᱧ ᱡᱟᱶᱟᱭ ᱟᱠᱟᱫ ᱢᱮᱭᱟ, ᱩᱱ ᱡᱚᱦᱚᱜ ᱠᱷᱚᱱ ᱟᱢᱟᱜ ᱚᱲᱟᱜ ᱫᱩᱣᱟᱹᱨ ᱫᱚ ᱱᱚᱣᱟ ᱜᱮ᱾ ᱮ ᱵᱟᱹᱵᱩ, ᱵᱟᱹᱵᱩ, ᱮ ᱵᱟᱢ ᱪᱤᱠᱟᱹᱭᱮᱱ ᱛᱤᱧᱟ, ᱦᱮᱸ? ᱮ ᱡᱟᱶᱟᱭ, ᱪᱤᱠᱟᱹᱭᱮᱱᱟ ᱵᱤᱱ? ᱮ ᱵᱟ, ᱮ ᱵᱟ᱾ ᱱᱚᱰᱮ ᱜᱚᱱᱴᱷᱮ ᱠᱟᱹᱴᱤᱡ ᱞᱤᱧ ᱵᱟᱡᱟᱣ ᱧᱚᱜ ᱟᱠᱟᱱᱟ᱾ ᱪᱮᱫ ᱛᱮᱢ ᱵᱟᱡᱟᱣᱮᱱᱟ ᱵᱟ? ᱪᱤᱠᱟᱹᱭᱮᱱᱟᱢ? ᱞᱟᱹᱭ ᱢᱮ ᱥᱚᱛᱛᱚ ᱠᱟᱛᱷᱟ᱾ ᱮᱭᱳ, ᱠᱟᱛᱷᱟ ᱫᱚ ᱪᱮᱫ ᱢᱟ, ᱚᱱᱮ ᱡᱮ ᱪᱟᱹᱠᱨᱤ ᱵᱟᱠᱷᱨᱟ ᱨᱚᱧᱡᱤᱛ ᱜᱚᱢᱠᱮ ᱴᱷᱮᱱ ᱠᱷᱚᱱ ᱯᱩᱭᱥᱟᱹᱧ ᱟᱹᱜᱩ ᱞᱮᱫ ᱛᱟᱦᱮᱸᱫ ᱫᱚ, ᱦᱮᱸ᱾ ᱚᱱᱟᱜᱮ ᱵᱟᱹᱧ ᱮᱢ ᱟᱠᱟᱫ ᱠᱤᱱ ᱛᱟᱦᱮᱸᱫ, ᱟᱫᱚ ᱚᱱᱟ ᱜᱮᱠᱤᱱ ᱨᱟᱹᱜᱤᱭᱮᱱᱟ᱾ ᱮ ᱡᱟᱶᱟᱭ, ᱩᱱᱟᱹᱜ ᱫᱤᱱ ᱵᱤᱱ ᱪᱟᱹᱠᱨᱤ ᱠᱮᱫ ᱫᱚ, ᱟᱫᱚ ᱚᱱᱟ ᱪᱟᱹᱠᱨᱤ ᱴᱟᱠᱟ ᱠᱚᱫᱚ ᱵᱤᱱ ᱚᱠᱟ ᱪᱟᱵᱟ ᱠᱮᱜᱼᱟ? ᱟᱨ ᱱᱩᱭ ᱟᱭᱳ ᱵᱟᱵᱟ ᱢᱟᱵᱤᱱ ᱞᱟᱜᱟ ᱟᱠᱟᱫ ᱠᱤᱱ᱾ ᱚᱱᱟ ᱪᱟᱹᱠᱨᱤ ᱴᱟᱠᱟ ᱵᱟᱵᱟ, ᱮ ᱵᱟ, ᱚᱱᱟ ᱯᱩᱭᱥᱟᱹ ᱢᱟᱱᱮ ᱦᱚᱯᱚᱱ ᱨᱟᱢ ᱜᱮ ᱞᱤᱯᱤᱥᱴᱤᱠ ᱮ ᱠᱤᱨᱤᱧᱟ, ᱥᱟᱹᱲᱤ ᱠᱤᱨᱤᱧᱟ, ᱫᱩᱱᱤᱭᱟᱹ ᱦᱟᱱᱟ ᱱᱟᱣᱟ ᱠᱤᱨᱤᱧᱟ᱾ ᱮ ᱵᱟᱹᱵᱩ, ᱭᱟ, ᱚᱱᱟ ᱠᱟᱛᱷᱟ ᱠᱚᱫᱚ ᱵᱟᱫ ᱠᱟᱜ ᱢᱮᱥᱮ, ᱵᱟᱹᱦᱩ ᱫᱚ ᱤᱱᱟᱹᱜ ᱜᱮ ᱫᱩᱥᱤᱭᱟᱹᱢ? ᱮ ᱵᱟᱞᱟ ᱠᱚᱲᱟ, ᱪᱮᱫ ᱵᱟᱭ ᱫᱩᱥᱤᱭᱟ, ᱪᱮᱫ ᱵᱟᱭ ᱫᱩᱥᱤᱭᱟ? ᱫᱩᱥᱤᱭᱟ, ᱮᱢᱟᱞᱤᱧ ᱢᱮ, ᱦᱟᱯᱟ ᱮᱢᱟᱞᱤᱧ ᱢᱮ᱾ ᱵᱷᱩᱞᱟ ᱠᱚ᱾ ᱤᱧᱟᱹᱜ ᱱᱚᱣᱟ ᱩᱥᱩᱞ ᱵᱚᱦᱚᱜ ᱮ ᱛᱤᱨᱩᱵ ᱠᱮᱫ ᱛᱤᱧ ᱫᱚ, ᱱᱚᱜᱼᱚ ᱱᱚᱝᱠᱟᱧ ᱪᱮᱫ ᱟᱠᱟᱫ ᱢᱮᱭᱟ ᱵᱟ? ᱤᱠᱟᱹ ᱠᱟᱹᱧ ᱢᱮ ᱵᱟ, ᱤᱠᱟᱹ ᱠᱟᱹᱧ ᱢᱮ, ᱟᱫᱚ ᱱᱚᱝᱠᱟ ᱛᱤᱥ ᱦᱚᱸ ᱵᱟᱹᱧ ᱵᱷᱩᱞᱟ᱾ ᱵᱤᱴᱤ, ᱤᱧ ᱫᱚ ᱪᱮᱫ ᱤᱠᱟᱹᱢ ᱠᱚᱭᱤᱧ ᱠᱟᱱᱟ? ᱡᱩᱫᱤ ᱤᱠᱟᱹ ᱠᱷᱚᱡ ᱥᱟᱱᱟᱭᱮᱫ ᱢᱮ ᱠᱷᱟᱱ ᱫᱚ ᱦᱚᱧᱦᱟᱨ ᱢᱮ ᱦᱟᱲᱟᱢ, ᱦᱟᱱᱦᱟᱨ ᱢᱮ ᱵᱩᱰᱷᱤ ᱛᱟᱹᱠᱤᱱ ᱠᱚᱭ ᱠᱤᱱ ᱢᱮ᱾ ᱮ ᱵᱤᱴᱤ, ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ, ᱟᱭᱳ ᱵᱟᱵᱟ ᱫᱷᱚᱱ ᱥᱚᱢᱯᱚᱛᱤ ᱧᱮᱞ ᱠᱟᱛᱮ ᱡᱟᱶᱟᱭ ᱚᱲᱟᱜ ᱨᱮᱫᱚ ᱟᱞᱚᱢ ᱜᱚᱨᱚᱵᱟ᱾ ᱥᱟᱹᱨᱤ ᱜᱮ ᱵᱟ, ᱤᱧᱟᱜ ᱢᱚᱱᱮ ᱨᱮ ᱜᱚᱨᱚᱵ ᱛᱟᱦᱮᱸ ᱠᱟᱱᱟ, ᱤᱧ ᱫᱚ ᱢᱤᱫᱴᱟᱝ ᱠᱤᱥᱟᱹᱬ ᱦᱚᱯᱚᱱ ᱮᱨᱟ᱾ ᱴᱟᱠᱟ ᱢᱮᱱᱟᱜ ᱠᱷᱟᱹᱛᱤᱨ ᱦᱟᱱᱦᱟᱨ ᱦᱚᱧᱦᱟᱨ ᱢᱟᱱᱟᱣ ᱵᱟᱛᱟᱣ ᱵᱟᱝ ᱛᱟᱦᱮᱸ ᱠᱟᱱᱟ, ᱢᱮᱱᱠᱷᱟᱱ ᱤᱧ ᱜᱮ ᱵᱷᱩᱞᱤᱧ ᱛᱟᱦᱮᱸ ᱠᱟᱱᱟ᱾ ᱢᱤᱫᱴᱮᱱ ᱠᱩᱲᱤ ᱜᱤᱫᱽᱨᱟᱹ ᱡᱟᱶᱟᱭᱮᱱ ᱛᱟᱭᱚᱢ ᱡᱟᱶᱟᱭ ᱚᱲᱟᱜ ᱫᱚ ᱟᱡᱟᱜ ᱚᱲᱟᱜ ᱢᱮᱱᱛᱮ ᱜᱮ ᱦᱩᱭᱩᱜᱼᱟ, ᱟᱨ ᱦᱟᱱᱦᱟᱨ ᱦᱚᱧᱦᱟᱨ ᱫᱚ ᱟᱭᱳ ᱵᱟᱵᱟ ᱜᱮᱠᱤᱱ ᱦᱩᱭᱩᱜᱼᱟ᱾ ᱴᱟᱠᱟ ᱞᱟᱞᱚᱪ ᱛᱮ ᱟᱸᱫᱷᱟ ᱠᱟᱛᱮ ᱡᱚᱛᱚ ᱥᱟᱹᱜᱟᱹᱭᱤᱧ ᱦᱤᱲᱤᱧ ᱪᱟᱵᱟ ᱞᱮᱜᱼᱟ᱾ ᱤᱠᱟᱹ ᱠᱟᱹᱧ ᱵᱤᱱ ᱭᱳ, ᱤᱠᱟᱹ ᱠᱟᱹᱧ ᱵᱤᱱ ᱵᱟ, ᱱᱤᱭᱟᱹ ᱫᱷᱟᱣ ᱛᱮᱫ ᱤᱠᱟᱹ ᱠᱟᱹᱧ ᱵᱤᱱ᱾ ᱟᱹᱵᱤᱱᱤᱡ ᱦᱚᱯᱚᱱ ᱮᱨᱟ ᱢᱚᱱᱮ ᱠᱟᱛᱮ ᱤᱠᱟᱹ ᱠᱟᱹᱧ ᱵᱤᱱ ᱭᱳ᱾ ᱦᱳᱭ ᱵᱟᱹᱦᱩ, ᱡᱟᱦᱟᱸ ᱵᱷᱩᱞ ᱦᱩᱭ ᱠᱟᱱᱟ ᱚᱱᱟ ᱫᱚ ᱦᱩᱭ ᱦᱚᱪᱚᱱᱚᱜ᱾ ᱦᱚᱸ, ᱟᱞᱚᱵᱤᱱ ᱨᱟᱜᱟ᱾ ᱮ ᱵᱟᱹᱦᱩ, ᱟᱞᱚᱵᱤᱱ ᱨᱟᱜᱟ᱾ ᱮ ᱵᱟᱞᱟ ᱠᱚᱲᱟ, ᱚᱛᱮ ᱦᱚᱯᱚᱱ ᱮᱨᱟᱢ ᱤᱠᱟᱹ ᱠᱚ ᱠᱷᱚᱡ ᱠᱮᱜᱼᱟ, ᱟᱫᱚ ᱤᱱᱠᱟᱹ ᱠᱟᱜᱼᱟ ᱵᱚᱱ, ᱟᱫᱚ ᱵᱟᱵᱚ ᱡᱷᱟᱢᱞᱟᱭᱟ᱾ ᱦᱚᱸ, ᱴᱷᱤᱠ ᱜᱮᱭᱟ ᱛᱚᱵᱮ, ᱟᱯᱮ ᱴᱷᱤᱠ ᱯᱮ ᱛᱟᱦᱮᱱᱟ, ᱢᱮᱱᱠᱷᱟᱱ ᱟᱞᱮ ᱦᱚᱸ ᱴᱷᱤᱠ ᱞᱮ ᱛᱟᱦᱮᱱᱟ᱾ ᱦᱮᱸ, ᱟᱞᱮᱭᱟᱜ ᱠᱩᱥᱤ ᱨᱮ ᱟᱯᱮ ᱦᱚᱸ ᱠᱩᱥᱤ ᱯᱮ ᱵᱩᱡᱷᱟᱹᱣᱟ᱾ ᱟᱯᱮᱭᱟᱜ ᱠᱩᱥᱤ ᱨᱮ ᱟᱞᱮᱭᱟᱜ ᱠᱩᱥᱤ ᱞᱮ ᱵᱩᱡᱷᱟᱹᱣᱟ᱾ ᱟᱫᱚ ᱴᱷᱤᱠ ᱜᱮᱭᱟ, ᱟᱫᱚ ᱠᱟᱛᱷᱟ ᱢᱟ ᱱᱚᱝᱠᱟ ᱵᱚ, ᱛᱮᱦᱮᱧ ᱫᱚ ᱵᱟᱥᱟᱜ ᱵᱤᱱ, ᱟᱫᱚ ᱡᱚᱢ ᱢᱤᱫ ᱟᱛᱮ ᱟᱫᱚ ᱵᱤᱫᱟᱹᱭ ᱵᱤᱱ ᱜᱟᱯᱟ ᱠᱚᱛᱮ ᱟᱫᱚ᱾ ᱮ ᱵᱟᱞᱟ ᱠᱚᱲᱟ, ᱵᱟᱹᱞᱤᱧ ᱛᱟᱦᱮᱱᱟ, ᱨᱩᱣᱟᱹᱲᱟᱞᱤᱧ ᱛᱮᱦᱮᱧ᱾ ᱵᱟᱝᱟ, ᱛᱮᱦᱮᱧ ᱛᱮ ᱛᱟᱦᱮᱱ ᱵᱤᱱ ᱥᱮ, ᱪᱮᱫ ᱥᱮ ᱵᱟᱹᱵᱩ, ᱪᱮᱫ ᱫᱚ? ᱦᱳᱭ, ᱦᱳᱭ᱾ ᱤᱧ ᱦᱚᱸ ᱚᱱᱟᱜᱤᱧ ᱞᱟᱹᱭᱮᱫᱼᱟ᱾ ᱦᱚᱧᱦᱟᱨ ᱢᱟᱦᱟᱨ ᱫᱚ ᱛᱟᱦᱮᱱᱟ ᱟᱫᱚ᱾